ᱛᱚᱵᱚᱱ ᱧᱮᱞ ᱫᱟᱲᱮᱭᱟᱜ ᱠᱟᱱᱟ ᱱᱚᱜᱼᱚᱭ ᱜᱨᱮᱵᱷᱤ ᱠᱚ, ᱥᱩᱨ ᱧᱚᱜ ᱢᱮ ᱠᱮᱢᱮᱨᱟᱢᱮᱱ, ᱛᱷᱚᱲᱟ ᱫᱮᱠᱷᱟᱭ ᱡᱟᱭ᱾ ᱛᱚᱵᱚᱱ ᱧᱮᱞ ᱫᱟᱲᱮᱭᱟᱜ ᱠᱟᱱᱟ ᱯᱩᱨᱟᱹ ᱜᱨᱮᱵᱷᱤ ᱠᱚ ᱵᱮᱱᱟᱣ ᱪᱩᱠᱟᱹᱣ ᱮᱱᱟ᱾ ᱟᱨ ᱱᱚᱜᱼᱚᱭ ᱠᱚ, ᱟᱨ ᱧᱮᱞ ᱢᱮ, ᱟᱨᱟᱜ ᱜᱮ ᱟᱨᱟᱜ ᱧᱮᱞᱚᱜ ᱠᱟᱱᱟ ᱩᱛᱩ ᱵᱟᱵᱟ ᱫᱚ᱾ ᱪᱩᱠᱟᱹᱣ ᱠᱟᱱ ᱛᱟᱵᱚᱱᱟ᱾ ᱟᱨ ᱱᱚᱜᱼᱚᱭ ᱯᱮᱸᱭᱟᱡᱽ ᱵᱚᱱ ᱜᱮᱫ ᱠᱟᱫᱟ, ᱴᱟᱢᱟᱴᱟᱨ ᱵᱚᱱ ᱜᱮᱫ ᱠᱟᱫᱟ, ᱟᱱᱰᱟ ᱢᱮᱱᱟᱜ ᱛᱟᱵᱚᱱᱟ, ᱱᱚᱛᱮ ᱨᱮ ᱱᱩᱭ ᱢᱟᱹᱨᱤᱪ ᱮ ᱜᱮᱫ᱾ ᱛᱚ ᱜᱟᱛᱮ ᱠᱚ, ᱱᱚᱛᱮ ᱫᱚ ᱴᱮᱱᱴ ᱵᱚᱱ ᱥᱮᱴᱟᱯ ᱞᱟᱹᱜᱤᱫ, ᱴᱷᱤᱠ ᱜᱮᱭᱟ᱾ ᱴᱮᱱᱴ ᱵᱟᱝ ᱥᱮᱴᱟᱯ ᱞᱮᱠᱷᱟᱡ ᱫᱚ ᱵᱟᱝ ᱦᱩᱭᱩᱜ ᱠᱟᱱᱟ᱾ ᱟᱹᱰᱤ ᱟᱭᱢᱟ ᱜᱷᱟᱹᱲᱤᱡ ᱵᱟᱠᱷᱟᱡ ᱵᱚᱱ ᱞᱮᱴᱚᱜᱼᱟ ᱦᱟᱸᱜ᱾ ᱟᱭᱢᱟ ᱫᱤᱱ ᱵᱟᱫ ᱵᱟᱫ ᱠᱮᱢᱯᱤᱝ ᱥᱴᱟᱨᱴᱚᱜ ᱠᱟᱱᱟ᱾ ᱟᱫᱚ ᱱᱤᱛᱚᱜ ᱫᱚ ᱨᱮᱜᱩᱞᱟᱨ ᱦᱩᱭᱩᱜᱼᱟ ᱦᱟᱸᱜ ᱠᱮᱢᱯᱤᱝ᱾ ᱟᱹᱰᱤ ᱫᱤᱱ ᱵᱟᱫ ᱵᱟᱫ᱾ ᱱᱚᱰᱮ ᱟᱵᱚ ᱵᱚᱱ ᱞᱟᱜᱟᱣ ᱱᱤᱛᱚᱜ᱾ ᱫᱮᱞᱟ ᱵᱚᱱ ᱞᱟᱜᱟᱣ ᱮᱦᱚᱵ ᱠᱟᱜ᱾ ᱱᱤᱛᱚᱜ ᱱᱚᱜᱼᱚᱭ ᱡᱟᱦᱟᱸ ᱴᱮᱱᱴ ᱱᱤᱛᱚᱜ ᱱᱚᱰᱮ ᱜᱮ ᱞᱟᱜᱟᱜ ᱠᱟᱱ ᱛᱟᱵᱚᱱᱟ᱾ ᱱᱤᱛᱚᱜ ᱴᱮᱱᱴ ᱢᱟᱭᱟ, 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 ᱦᱩᱭ ᱠᱟᱱᱟ᱾ ᱟᱵᱚ ᱱᱤᱛᱚᱜ ᱩᱥᱟᱹᱨᱟ ᱩᱥᱟᱹᱨᱟ ᱠᱟᱹᱢᱤ ᱵᱚᱱ᱾ ये ले। इसको इस तरह करना पड़ेगा। ᱱᱚᱰᱮ ᱵᱷᱚᱨᱟᱣ ᱦᱩᱭᱩᱜᱼᱟ᱾ ᱟᱨ ᱢᱤᱫᱴᱮᱡ ᱟᱹᱰᱤ ᱢᱟᱨᱟᱝ ᱴᱷᱮᱸᱜᱟ ᱢᱮᱱᱟᱜᱼᱟ᱾ ᱱᱚᱜᱼᱚᱭ ᱦᱩᱭᱱᱟ᱾ ᱦᱩᱭᱱᱟ? ᱱᱚᱜᱼᱚᱭ ᱢᱤᱫᱴᱮᱡ ᱦᱩᱭᱱᱟ᱾ ᱢᱤᱫᱴᱮᱡ ᱦᱩᱭᱱᱟ, ᱢᱤᱫᱴᱮᱡ ᱚᱸᱰᱮ᱾ ᱴᱷᱮᱸᱜᱟ᱾ ᱱᱚᱜᱼᱚᱭ ᱢᱤᱫᱴᱮᱱ ᱴᱷᱮᱸᱜᱟ᱾ ᱦᱟᱱᱟ ᱠᱚᱱᱟ, ᱱᱤᱭᱟᱹ ᱠᱚᱱᱟ᱾ ᱟᱨ ᱢᱤᱫᱴᱮᱱ ᱦᱟᱱᱮ ᱟᱨᱦᱚᱸ ᱡᱷᱤᱡ ᱫᱟᱭ᱾ ᱛᱷᱚᱲᱟ ᱛᱚ ᱦᱟᱸᱥᱤᱭᱟ ᱜᱩᱨᱩ᱾ ᱱᱚᱣᱟ ᱟᱨ ᱢᱤᱫᱴᱮᱱ ᱴᱷᱮᱸᱜᱟ᱾ ᱦᱟᱱᱟ ᱱᱟᱠᱷᱟ ᱠᱷᱚᱱ ᱱᱚᱣᱟ ᱱᱟᱠᱷᱟ ᱠᱷᱚᱱ, ᱟᱨ ᱱᱚᱣᱟ ᱱᱟᱠᱷᱟ ᱠᱷᱚᱱ ᱦᱟᱱᱟ ᱱᱟᱠᱷᱟ ᱠᱷᱚᱱ᱾ ᱱᱚᱣᱟ ᱞᱤᱧ ᱞᱟᱜᱟᱣ ᱫᱟ᱾ ᱱᱚᱣᱟ ᱵᱷᱚᱨᱟᱣ ᱢᱮ᱾ ᱱᱤᱛᱚᱜ ᱴᱮᱱᱴ᱾ ᱴᱮᱱᱴ ᱥᱮᱴᱟᱯ ᱠᱟᱱᱟ ᱱᱤᱛᱚᱜ ᱫᱚ᱾ ᱦᱩᱭᱱᱟ? ᱦᱩᱭᱱᱟ? ᱟᱨ ᱱᱤᱭᱟᱹ ᱫᱚ ᱛᱟᱞᱟᱨᱮ ᱱᱚᱰᱮ ᱫᱚ ᱛᱚᱞ ᱦᱩᱭᱩᱜᱼᱟ, ᱟᱨ ᱵᱟᱠᱷᱟᱱ ᱵᱟᱢ ᱛᱚᱞ᱾ ᱛᱚᱞ ᱦᱩᱭᱩᱜᱼᱟ ᱛᱷᱚᱲᱟ ᱜᱟᱱ᱾ ᱵᱟᱢ ᱛᱚᱞ ᱞᱮᱠᱷᱟᱱ᱾ ᱤᱧ ᱫᱚ ᱦᱟᱱᱛᱮ ᱱᱟᱛᱮ ᱥᱮ᱾ ᱛᱚ ᱥᱤᱱᱮᱢᱮᱴᱤᱠ ᱫᱤᱠᱷᱟᱣ ᱫᱚ᱾ ᱥᱤᱱᱮᱢᱮᱴᱤᱠ ᱤᱧ ᱧᱮᱞ ᱦᱚᱪᱚᱭᱮᱫ ᱯᱮ ᱦᱟᱸᱜ, ᱱᱚᱣᱟ ᱠᱚᱢᱯᱞᱤᱴ ᱞᱮᱱ ᱜᱮ᱾ ᱟᱨ ᱱᱚᱜᱼᱚᱭ᱾ ᱦᱩᱭᱱᱟ? ᱴᱮᱱᱴ ᱞᱮᱠᱟ ᱧᱮᱞ ᱮᱱᱟ, ᱢᱟᱥᱮ ᱞᱟᱲᱟ ᱞᱮ ᱢᱤᱫ ᱫᱚᱢ᱾ देख सकते हैं आप लोग। हाँ। ᱥᱯᱮᱥ ᱧᱮᱞ ᱯᱮ, ᱵᱟᱨ ᱦᱚᱲ ᱞᱟᱹᱜᱤᱫ ᱫᱚ ᱟᱹᱰᱤ ᱢᱚᱡᱽ ᱢᱮᱱᱟᱜᱼᱟ᱾ ᱠᱚᱵᱷᱟᱨ ᱞᱟᱜᱟᱭ ᱡᱟᱭ᱾ ᱠᱚᱵᱷᱟᱨ ᱞᱟᱜᱟᱭ ᱡᱟᱭ᱾ ᱦᱮᱸ? ᱠᱚᱵᱷᱟᱨ ᱞᱟᱜᱟᱣ ᱞᱟᱹᱜᱤᱫ ᱦᱚᱲ ᱜᱚᱢᱠᱮ᱾ ᱩᱞᱴᱟᱹᱣ ᱛᱷᱟᱵᱟ ᱞᱟᱝ ᱩᱞᱴᱟᱹᱣ ᱦᱚᱪᱚ ᱠᱟᱫᱟ᱾ ᱦᱮᱸ, ᱴᱷᱤᱠ ᱜᱮᱭᱟ᱾ ᱤᱭᱟᱹ ᱞᱮ᱾ ᱱᱚᱜᱼᱚᱭ ᱞᱟᱜᱟᱣ ᱧᱮᱞ ᱯᱮ᱾ ᱤᱭᱟᱹ ᱞᱮ᱾ ᱠᱚᱵᱷᱟᱨ, ᱤᱭᱟᱹ ᱞᱮ᱾ ᱵᱟᱹᱠᱩᱵ ᱢᱮ ᱚᱸᱰᱮ᱾ ᱟᱨ ᱱᱚᱣᱟ ᱨᱮᱦᱚᱸ ᱢᱤᱫᱴᱮᱱ ᱠᱟᱛᱮ ᱵᱟᱹᱠᱩᱵ ᱛᱟᱦᱮᱱᱟ ᱚᱸᱰᱮ ᱛᱮ᱾ ᱟᱨᱮ ᱵᱟ, ᱥᱤᱱᱮᱢᱮᱴᱤᱠ᱾ ᱧᱮᱞ ᱫᱟᱯᱮ ᱥᱤᱱᱮᱢᱮᱴᱤᱠ ᱥᱚ ᱞᱟᱦᱟ ᱚᱠᱟ ᱠᱷᱚᱱ ᱵᱚᱱ ᱵᱚᱞᱚᱭᱮᱱᱟ ᱟᱵᱚ᱾ ᱦᱮᱵᱤ ᱵᱚᱞᱟᱱᱴᱤᱠ᱾ ᱯᱷᱳᱴᱳ ᱧᱮᱞ ᱞᱟᱹᱜᱤᱫ ᱠᱟᱱᱟ ᱪᱮᱫ ᱞᱮᱠᱟ ᱜᱤᱛᱤᱡ᱾ ᱢᱤᱫ ᱦᱚᱲ ᱱᱚᱰᱮ ᱟᱨ ᱢᱤᱫ ᱦᱚᱲ ᱱᱚᱛᱮ, ᱢᱟᱱᱮ ᱵᱟᱨ ᱦᱚᱲ ᱯᱩᱨᱟᱹ ᱢᱚᱡᱽ᱾ ᱟᱹᱰᱤ ᱥᱟᱯᱷᱟ ᱜᱮ ᱟᱹᱭᱠᱟᱹᱜ ᱠᱟᱱᱟ ᱭᱟ᱾ ᱯᱩᱨᱟᱹ ᱥᱟᱯᱷᱟ ᱥᱟᱹᱯᱷᱤ ᱱᱚᱜᱼᱚᱭ᱾ ᱱᱚᱜᱼᱚ ᱱᱚᱝᱠᱟ᱾ ᱪᱟᱠᱟ ᱪᱟᱠ ᱧᱮᱞᱚᱜ ᱠᱟᱱᱟ᱾ ᱱᱚᱜᱼᱚᱭ ᱵᱟᱨ ᱦᱚᱲ ᱟᱹᱞᱤᱧ ᱜᱤᱛᱤᱡ ᱠᱟᱱᱟᱞᱤᱧ, ᱟᱨ ᱜᱮᱯᱮ ᱵᱩᱡᱷᱟᱹᱣ ᱫᱟᱲᱮᱭᱟᱜ ᱠᱟᱱᱟ᱾ ᱪᱟᱴᱚᱯ ᱞᱟᱜᱟᱭ ᱛᱟᱵᱚᱱ ᱢᱮ, ᱱᱚᱛᱮ ᱫᱩᱲᱩᱵ ᱢᱮ, ᱱᱚᱰᱮ ᱫᱩᱲᱩᱵ ᱢᱮ᱾ ᱟᱢ ᱪᱟᱴᱚᱯ ᱞᱟᱜᱟᱭ ᱢᱮ, ᱟᱹᱞᱤᱧ ᱠᱚ ᱵᱟᱝ ᱪᱟᱴᱚᱯ ᱞᱟᱜᱟᱣ ᱠᱟᱫᱟ ᱢᱟᱥᱮ᱾ ᱛᱚ ᱟᱵᱚᱣᱟᱜ ᱥᱮᱴᱟᱯ ᱪᱟᱞᱟᱜᱼᱟ ᱱᱤᱛᱚᱜ ᱫᱚ, ᱟᱵᱚᱣᱟᱜ ᱚᱱᱞᱤ᱾ ᱵᱟᱵᱚᱱ ᱵᱟᱲᱟᱭᱟ, ᱛᱚ ᱵᱟᱵᱚᱱ ᱵᱟᱲᱟᱭ ᱠᱷᱟᱡ ᱱᱩᱭ ᱦᱟᱸᱜ ᱞᱟᱹᱭ ᱵᱚᱱᱟ᱾ ᱛᱤᱦᱤᱧ ᱫᱚ ᱛᱟᱞᱟ ᱧᱤᱫᱟᱹ ᱫᱷᱟᱹᱨᱤᱡ ᱵᱚᱱ ᱛᱟᱦᱮᱱ ᱠᱟᱱᱟ᱾ ᱴᱮᱱᱥᱚᱱ ᱵᱟᱹᱱᱩᱜᱼᱟ᱾ ᱠᱤᱠᱟᱨ ᱱᱚᱴ᱾ ᱠᱤᱠᱟᱨ ᱱᱚᱴ᱾ ᱱᱤᱭᱟᱹ ᱫᱚ ᱴᱮᱵᱩᱞ ᱠᱟᱱᱟ᱾ ᱤᱭᱟᱹ ᱞᱮ, ᱱᱚᱣᱟ ᱫᱚ ᱥᱴᱮᱱᱰ ᱠᱟᱱᱟ᱾ ᱥᱴᱮᱱᱰ ᱠᱟᱱᱟ᱾ ᱛᱚ ᱱᱚᱜᱼᱚ ᱱᱚᱝᱠᱟ ᱞᱮᱠᱷᱟᱡ ᱱᱚᱣᱟ ᱫᱚ ᱨᱟᱯ ᱨᱟᱯᱟ ᱠᱟᱛᱮ ᱪᱟᱯ ᱪᱟᱯᱟ᱾ ᱦᱟᱱᱟ ᱞᱮᱠᱟ, ᱦᱟᱱᱟ ᱞᱮᱠᱟ᱾ ᱤᱫᱷᱟᱨ ᱥᱮ᱾ ᱦᱩᱭᱱᱟ? ᱟᱯᱮᱭᱟ? ᱱᱤᱭᱟᱹ ᱫᱚ ᱦᱩᱭᱱᱟ᱾ ᱟᱨ ᱱᱚᱣᱟ ᱱᱩᱭ, ᱟᱨ ᱱᱩᱭᱴᱟᱜ ᱫᱚ ᱦᱟᱱᱟ ᱱᱟᱠᱷᱟ᱾ ᱤᱭᱟᱹ ᱞᱮ᱾ ᱦᱩᱭᱱᱟ᱾ ᱦᱩᱭᱱᱟ? ᱱᱩᱭ ᱫᱚ ᱱᱚᱰᱮ᱾ ᱱᱩᱭ ᱫᱚ ᱱᱚᱰᱮ᱾ ᱞᱚᱠ, ᱞᱚᱠ᱾ ᱱᱚᱰᱮ ᱨᱮ ᱦᱤᱡᱩᱜ ᱠᱟᱱᱟ᱾ ᱦᱩᱭᱱᱟ᱾ ᱴᱨᱟᱱᱥᱯᱷᱟᱨᱢᱟᱨ ᱠᱚ ᱥᱟᱰᱮ ᱮᱱᱟ᱾ सिग्नल दे दिया। मैं तो आ गया झोला छाप डॉक्टर साहेब। ᱧᱮᱞ ᱛᱟᱵᱚᱱ ᱯᱮ ᱥᱟᱢᱟᱱ᱾ ᱟᱪᱪᱷᱟ, ᱟᱨᱚ ᱢᱤᱫᱴᱮᱡ ᱡᱤᱱᱤᱥ ᱱᱤᱭᱟᱹ ᱨᱮ ᱠᱟᱹᱢᱤ ᱢᱮᱱᱟᱜᱼᱟ᱾ ᱤᱭᱟᱹ ᱞᱮ, ᱤᱭᱟᱹ ᱞᱮ᱾ ᱪᱮᱭᱟᱨ ᱠᱟᱱᱟ ᱱᱤᱭᱟᱹ ᱫᱚ, ᱪᱮᱭᱟᱨ᱾ ᱚᱠᱟᱭᱮᱱᱟ ᱜᱚᱢᱠᱮ? ᱤᱭᱟᱹ ᱨᱮᱢ ᱫᱩᱲᱩᱵᱼᱟ? ᱟᱭᱢᱟ ᱫᱤᱱ ᱵᱟᱫᱽ ᱨᱮ ᱟᱨᱦᱚᱸ ᱥᱮᱴᱟᱯ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱵᱚᱱ, ᱱᱤᱭᱟᱹ ᱫᱚ ᱪᱮᱭᱟᱨ ᱠᱟᱱᱟ᱾ ᱟᱨ ᱱᱚᱜᱼᱚᱭ ᱪᱮᱭᱟᱨ ᱨᱮᱭᱟᱜ ᱫᱚ ᱱᱚᱜᱼᱚ ᱱᱚᱝᱠᱟ ᱛᱟᱦᱮᱱᱟ ᱞᱟᱝᱠᱟ ᱞᱩᱠᱩᱲ᱾ ᱟᱨ ᱱᱤᱭᱟᱹ ᱜᱮ ᱟᱹᱰᱤ ᱢᱚᱡᱽ ᱪᱮᱭᱟᱨ ᱵᱮᱱᱟᱜᱼᱟ᱾ ᱠᱷᱟᱛᱟᱨᱱᱟᱠ ᱪᱮᱭᱟᱨ ᱵᱮᱱᱟᱜᱼᱟ᱾ ᱚᱠᱟ ᱥᱮᱫ ᱟᱹᱪᱩᱨ ᱫᱟᱢ? ᱱᱚᱝᱠᱟ ᱵᱟᱝ? ᱦᱩᱭᱱᱟ ᱚᱱᱟ ᱞᱮᱠᱟ ᱫᱚ᱾ ᱫᱩ, ᱫᱩᱲᱩᱵ ᱢᱮ᱾ ᱛᱚ ᱦᱳᱭ᱾ ᱯᱷᱟᱭᱱᱟᱞᱤ ᱪᱮᱭᱟᱨ ᱦᱩᱭᱱᱟ᱾ ᱠᱚᱢᱯᱞᱤᱴ ᱱᱟ᱾ ᱛᱚ ᱱᱚᱰᱮ ᱵᱚᱱ ᱫᱩᱲᱩᱵᱼᱟ ᱟᱵᱚ᱾ ᱤᱭᱟᱹ ᱞᱮ᱾ ᱧᱮᱞ᱾ ᱥᱟᱢᱟᱱ ᱵᱚᱱ ᱩᱰᱩᱠᱟ, ᱥᱟᱢᱟᱱ᱾ ᱱᱤᱭᱟᱹ ᱫᱚ ᱠᱟᱱᱟ ᱥᱟᱥᱟᱝ ᱢᱚᱥᱞᱟ᱾ ᱤᱭᱟᱹ᱾ ᱱᱚᱣᱟ ᱨᱮᱫᱚ ᱦᱮᱱᱟᱜ ᱛᱟᱵᱚᱱᱟ ᱥᱟᱥᱟᱝ, ᱢᱚᱥᱞᱟ, ᱡᱤᱨᱟ ᱜᱩᱞᱠᱤ, ᱥᱚᱵ ᱠᱩᱪ, ᱢᱟᱱᱮ ᱢᱤᱫᱴᱟᱝ ᱩᱛᱩ ᱨᱮ ᱡᱟᱦᱟᱸ ᱛᱤᱱᱟᱹᱜ ᱪᱤᱡᱽ ᱞᱟᱜᱟᱜᱼᱟ, ᱥᱚᱵ ᱱᱚᱣᱟ ᱨᱮ ᱢᱮᱱᱟᱜᱼᱟ᱾ ᱪᱟᱠᱩ ᱠᱚ ᱥᱟᱱᱟᱢ, ᱢᱟᱱᱮ ᱞᱟᱭᱴᱟᱨ ᱱᱚᱜᱼᱚᱭ ᱥᱩᱱᱩᱢ᱾ ᱥᱚᱵ ᱠᱩᱪ᱾ ᱱᱚᱜᱼᱚᱭ ᱛᱮᱞ ᱛᱟᱵᱚᱱ, ᱥᱟᱨᱥᱚᱸ ᱠᱟ ᱛᱮᱞ᱾ ᱱᱤᱭᱟᱹ ᱠᱚ᱾ ᱦᱟᱨᱤ ᱥᱚᱵᱽᱡᱤ᱾ ᱱᱚᱜᱼᱚᱭ, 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 ᱱᱚᱜᱼᱚᱭ᱾ ये हम लोग का फेवरेट हरी मिर्चाई। ये। ᱟᱹᱰᱤ ᱯᱷᱮᱵᱟᱨᱮᱴ ᱡᱤᱱᱤᱥ ᱠᱟᱱᱟ ᱱᱚᱣᱟ᱾ ᱞᱟᱭᱤᱴ, ᱧᱤᱫᱟᱹ ᱛᱟᱦᱮᱱ ᱦᱩᱭᱩᱜᱼᱟ ᱛᱚ, ᱚᱱᱟ ᱞᱟᱹᱜᱤᱫ ᱞᱟᱭᱤᱴ ᱱᱚᱜᱼᱚᱭ᱾ ᱫᱤᱠᱠᱟᱛ ᱵᱟᱹᱱᱩᱜᱼᱟ, ᱥᱳᱞᱟᱨ ᱪᱟᱨᱡᱽ ᱜᱮᱭᱟ, ᱟᱨ ᱮᱭᱥᱮ ᱵᱚᱱ ᱢᱮᱱ ᱠᱷᱟᱱ ᱥᱤᱛᱩᱝ ᱢᱮᱱᱟᱜᱼᱟ, ᱵᱟᱢ ᱪᱟᱨᱡᱽ ᱫᱟᱲᱮᱭᱟᱜᱼᱟ᱾ ᱟᱨ ᱢᱤᱫᱴᱮᱱ ᱱᱚᱜᱼᱚᱭ ᱞᱟᱭᱤᱴ, ᱡᱟᱦᱟᱸ ᱫᱚ ᱱᱚᱣᱟᱴᱟᱜ ᱞᱟᱭᱤᱴ ᱫᱚ ᱦᱟᱱᱟ ᱵᱷᱤᱛᱨᱤ ᱨᱮᱵᱚᱱ ᱞᱟᱜᱟᱣᱟ᱾ ᱧᱤᱫᱟᱹ ᱡᱚᱠᱷᱚᱡ᱾ ᱧᱤᱫᱟᱹ ᱡᱚᱠᱷᱚᱡ᱾ ᱧᱤᱫᱟᱹ ᱡᱚᱠᱷᱚᱡ᱾ ᱧᱮᱞ ᱫᱟᱲᱮᱭᱟᱜ ᱠᱟᱱᱟ ᱯᱮ, ᱥᱚᱵ ᱠᱩᱪ ᱢᱮᱱᱟᱜᱼᱟ ᱟᱵᱚ ᱴᱷᱮᱱ ᱮᱵᱮᱞᱮᱵᱚᱞ᱾ ᱟᱨ ᱢᱤᱫᱴᱮᱱ ᱞᱟᱭᱤᱴ ᱟᱨᱦᱚᱸ ᱢᱮᱱᱟᱜᱼᱟ ᱥᱮ ᱵᱟᱝ? ᱢᱮᱱᱟᱜ ᱜᱮᱭᱟ᱾ ᱱᱚᱜᱼᱚᱭ ᱤᱭᱟᱹ, ᱱᱤᱭᱟᱹ ᱫᱚ ᱤᱭᱟᱹ ᱠᱟᱱᱟ, ᱪᱩᱞᱦᱟᱹ᱾ ᱱᱚᱣᱟ ᱪᱩᱞᱦᱟᱹ, ᱱᱚᱣᱟ ᱫᱚ ᱯᱩᱨᱟᱹ ᱨᱟᱯ ᱨᱟᱯᱟ ᱚᱱᱮ᱾ ᱟᱨ ᱱᱚᱝᱠᱟ ᱠᱟᱜ ᱠᱷᱟᱡ ᱟᱹᱪᱩᱨ, ᱟᱹᱪᱩᱨ᱾ ᱦᱚᱭ ᱵᱟᱝ ᱵᱚᱞᱚᱜᱼᱟ᱾ ᱟᱨ ᱱᱚᱣᱟ ᱢᱤᱫᱴᱟᱝ, ᱱᱚᱣᱟ ᱦᱚᱸ ᱜᱮᱥ ᱠᱟᱱᱟ, ᱱᱚᱰᱮ ᱞᱟᱜᱟᱜᱼᱟ ᱜᱮᱥ, ᱟᱨ ᱱᱚᱰᱮ ᱠᱷᱚᱡ᱾ ᱛᱚ ᱜᱟᱛᱮ ᱠᱚ, ᱱᱚᱜᱼᱚᱭ ᱥᱟᱦᱟᱱ ᱠᱚᱫᱚ ᱟᱹᱜᱩ ᱨᱮᱰᱤ ᱦᱩᱭᱱᱟ᱾ ᱟᱨ ᱱᱩᱭ ᱛᱮᱦᱮᱧ ᱫᱚ ᱱᱩᱭ ᱜᱮ ᱨᱟᱸᱫᱷᱚᱱᱤ ᱠᱟᱱ ᱛᱟᱹᱞᱤᱧᱟᱭ᱾ ᱟᱨ ᱱᱚᱜᱼᱚᱭ ᱧᱮᱞ ᱫᱟᱲᱮᱭᱟᱵᱚᱱ ᱥᱮᱴᱟᱯ ᱡᱩᱛ ᱫᱟᱭ ᱱᱤᱛᱚᱝ ᱫᱚ᱾ ᱟᱨ ᱱᱚᱜᱼᱚᱭ ᱱᱚᱰᱮ ᱦᱟᱸᱜ ᱩᱛᱩ ᱦᱩᱭᱩᱜᱼᱟ᱾ ᱚᱸᱰᱮ ᱫᱚ ᱫᱟᱠᱟ ᱦᱩᱭᱩᱜᱼᱟ᱾ ᱛᱚ ᱱᱤᱛᱚᱜ ᱫᱟᱠᱟ ᱪᱚᱸᱫᱟ ᱦᱩᱭᱩᱜ ᱠᱟᱱᱟ, ᱛᱟᱨ ᱵᱟᱫᱮ ᱩᱛᱩ ᱪᱚᱸᱫᱟ ᱦᱩᱭᱩᱜᱼᱟ᱾ ᱫᱷᱚᱨᱟᱣ ᱮᱱᱟ᱾ ᱛᱟᱜᱽᱲᱟ ᱫᱷᱚᱨᱟᱣ ᱮᱱᱟ ᱱᱤᱛᱚᱝ ᱫᱚ᱾ ᱫᱷᱩᱣᱟᱹ ᱫᱷᱩᱨᱟᱹᱣ ᱮᱱᱟ᱾ ᱛᱚ ᱱᱚᱜᱼᱚᱭ ᱥᱮᱴᱟᱯ ᱫᱚ ᱥᱴᱟᱨᱴ ᱦᱩᱭᱱᱟ ᱵᱚᱞᱮ ᱫᱟᱠᱟ ᱩᱛᱩ ᱤᱥᱤᱱ ᱨᱮᱭᱟᱜ ᱫᱚ᱾ ᱛᱚ ᱜᱟᱛᱮ ᱠᱚ, ᱯᱷᱟᱭᱱᱟᱞᱤ ᱫᱟᱠᱟ ᱩᱛᱩ ᱫᱚ ᱤᱥᱤᱱ ᱟᱠᱟᱱᱟ᱾ ᱢᱤᱫ ᱫᱚ ᱱᱚᱜᱼᱚ ᱱᱤᱭᱟᱹ ᱧᱮᱞ ᱫᱟᱲᱮᱭᱟᱜ ᱵᱚᱱ ᱱᱚᱸᱰᱮ ᱱᱚᱜᱼᱚᱭ᱾ ᱦᱮᱸ, ᱟᱨ ᱱᱚᱸᱰᱮ ᱫᱟᱠᱟ ᱤᱥᱤᱱᱚᱜ ᱠᱟᱱᱟ, ᱚᱸᱰᱮ ᱵᱚᱱ ᱧᱮᱞ ᱫᱟᱲᱮᱭᱟᱜᱼᱟ᱾ ᱟᱨ ᱱᱚᱜᱼᱚ ᱱᱤᱭᱟᱹ ᱨᱮᱫᱚ ᱟᱱᱰᱟ ᱤᱭᱟᱹ, ᱪᱮᱫ ᱪᱚᱸᱫᱟ? ᱦᱟᱯᱮ, ᱦᱟᱯᱮ, ᱦᱟᱯᱮ᱾ ᱱᱤᱭᱟᱹ ᱢᱟ ᱪᱤᱠᱟ ᱤᱭᱟᱹ ᱜᱮᱭᱟ? ᱵᱟᱝ, ᱚᱱᱠᱟ ᱜᱮ ᱤᱭᱟᱹ ᱟᱠᱟᱱ ᱛᱟᱦᱮᱱᱟ᱾ ᱪᱮᱫ ᱪᱚᱝ ᱵᱟᱝ ᱪᱤᱠᱟ ᱠᱟᱱᱟ᱾ ᱵᱟᱥ, ᱯᱚᱪᱚᱨ ᱩᱰᱩᱝᱚᱜᱼᱟ? ᱪᱮᱫ ᱵᱟᱝ ᱪᱤᱠᱟᱹᱜ ᱠᱟᱱᱟ᱾ ᱛᱚ ᱱᱚᱜᱼᱚᱭ ᱟᱱᱰᱟ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱱᱚᱜᱼᱚᱭ, ᱢᱟ ᱛᱚᱵᱮ ᱠᱷᱟᱸᱡᱚᱭ ᱛᱟᱵᱚᱱ ᱢᱮ᱾ ᱛᱚ ᱱᱚᱜᱼᱚᱭ, ᱦᱮᱸ? ᱠᱷᱟᱸᱡᱚᱭᱮᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱧᱮᱞ ᱞᱮ, ᱧᱮᱞ ᱞᱮ᱾ ᱪᱮᱫ ᱮ ᱠᱷᱟᱸᱡᱚᱜ ᱠᱟᱱ ᱱᱩᱭ ᱦᱚᱲ ᱦᱚᱸ᱾ ᱵᱚᱛᱚᱨ ᱵᱚᱛᱚᱨ ᱛᱮ᱾ ᱯᱟᱸᱪᱴᱤ ᱢᱮᱱᱟᱜᱼᱟ, ᱦᱮᱸ᱾ ᱵᱟᱨ ᱦᱚᱲ ᱦᱮᱱᱟᱜ ᱞᱤᱧᱟᱹ, ᱟᱨ ᱯᱟᱸᱪᱴᱤ᱾ ᱦᱩᱭᱱᱟ ᱥᱮ ᱪᱮᱫ? ᱛᱚ ᱜᱟᱛᱮ ᱠᱚ, ᱟᱵᱚ ᱫᱚ ᱱᱤᱛᱚᱜ ᱫᱚ ᱯᱮᱸᱭᱟᱡᱽ ᱵᱚᱱ ᱜᱮᱫ ᱡᱩᱛ ᱞᱟᱹᱜᱤᱫ, ᱪᱮᱫᱟᱜ ᱥᱮ ᱯᱮᱸᱭᱟᱡᱽ ᱠᱚᱵᱚᱱ ᱜᱮᱫ ᱨᱮᱰᱤ ᱠᱟᱜ ᱠᱷᱟᱡ ᱢᱚᱡᱽ ᱦᱩᱭᱩᱜᱼᱟ᱾ ᱟᱨ ᱱᱤᱭᱟᱹ ᱠᱚᱫᱚ ᱵᱟᱵᱚᱱ ᱜᱤᱰᱤ ᱠᱟᱜᱼᱟ ᱟᱹᱣᱲᱤ ᱫᱚ, ᱚᱸᱰᱮ ᱜᱮᱵᱚᱱ ᱛᱚᱯᱟ ᱠᱟᱜᱼᱟ ᱦᱟᱸᱜ᱾ ᱛᱚ ᱦᱚᱭ ᱞᱮᱠᱷᱟᱡ ᱮ ᱱᱤᱭᱟᱹ ᱠᱚᱨᱮ ᱜᱟᱨᱫᱟᱜᱼᱟ, ᱟᱫᱚ ᱚᱱᱟ ᱜᱟᱨᱫᱟ ᱠᱚ ᱡᱮᱢᱚᱱ ᱵᱟᱝ ᱦᱩᱭᱩᱜ᱾ ᱥᱟᱦᱟᱱ ᱠᱚᱦᱚᱸ ᱩᱥᱠᱩᱨᱟᱜ ᱦᱩᱭᱩᱜ ᱠᱟᱱᱟ᱾ ᱵᱟᱠᱷᱟᱡ ᱦᱟᱸᱜ ᱵᱟᱝ ᱛᱟᱞᱚᱜᱼᱟ᱾ ᱱᱚᱜᱼᱚᱭ, ᱱᱚᱜᱼᱚᱭ, ᱱᱚᱜᱼᱚᱭ ᱡᱟᱹᱱᱩᱢ ᱧᱮᱞ ᱢᱮ, ᱱᱚᱜᱼᱚᱭ᱾ ᱱᱚᱜᱼᱚᱭ ᱜᱚᱢᱠᱮ, ᱡᱟᱹᱱᱩᱢ ᱧᱮᱞ ᱢᱮ, ᱱᱚᱜᱼᱚᱭ, ᱱᱚᱜᱼᱚᱭ ᱛᱤᱧ ᱯᱟᱹᱴᱤᱭᱮᱱᱟ ᱪᱩᱵᱩᱡ ᱢᱟᱹᱨᱤ ᱛᱮ᱾ ᱡᱟ ᱪᱩᱭᱜᱟ ᱡᱟᱹᱱᱩᱢ, ᱵᱟᱵᱟᱨᱮ᱾ ᱳᱦᱳ᱾ ᱟᱹᱰᱤ ᱪᱩᱭᱜᱟ ᱦᱳ᱾ ᱯᱟᱹᱴᱤ ᱠᱟᱱᱟ᱾ ᱪᱟᱠᱩ ᱱᱚᱛᱮ, ᱪᱟᱠᱩ᱾ ᱦᱟᱸᱰᱮ, ᱦᱟᱱᱮ᱾ ᱚᱠᱟᱨᱮ? ᱦᱟᱱᱮ ᱧᱮᱞᱚᱜ ᱠᱟᱱᱟ, ᱦᱟᱱᱮ᱾ ᱫᱮᱱ, ᱜᱮᱫ ᱞᱮᱜᱮ ᱢᱟᱹᱨᱤᱪ᱾ ᱡᱤᱞᱤᱧ ᱡᱤᱞᱤᱧ ᱱᱚᱝᱠᱟ? ᱵᱟᱝ, ᱠᱷᱟᱴᱚ ᱠᱷᱟᱴᱚ ᱜᱮ᱾ ᱱᱚᱝᱠᱟ ᱱᱚᱝᱠᱟ ᱫᱚ ᱵᱟᱝ? ᱛᱚ ᱜᱟᱛᱮ ᱠᱚ, ᱱᱤᱛᱚᱜ ᱫᱚ ᱨᱮᱰᱤ ᱪᱩᱠᱟᱹᱣ ᱠᱟᱱ ᱛᱟᱵᱚᱱᱟ᱾ ᱟᱨ ᱱᱚᱜᱼᱚᱭ ᱯᱮᱸᱭᱟᱡᱽ ᱵᱚᱱ ᱜᱮᱫ ᱠᱟᱫᱟ, ᱴᱟᱢᱟᱴᱟᱨ ᱵᱚᱱ ᱜᱮᱫ ᱠᱟᱫᱟ, ᱟᱱᱰᱟ ᱢᱮᱱᱟᱜ ᱛᱟᱵᱚᱱᱟ, ᱱᱚᱛᱮ ᱨᱮ ᱱᱩᱭ ᱢᱟᱹᱨᱤᱪ ᱮ ᱜᱮᱫ ᱠᱟᱱᱟ᱾ ᱟᱨ ᱱᱚᱜᱼᱚᱭ ᱛᱟᱵᱚᱱ ᱜᱮᱥ, ᱱᱚᱣᱟ ᱨᱮᱵᱚᱱ ᱩᱛᱩᱭᱟ᱾ ᱛᱚ ᱱᱤᱛᱚᱜ ᱫᱚᱵᱚᱱ ᱩᱛᱩᱭᱟ, ᱩᱛᱩ ᱪᱮᱫ ᱞᱮᱠᱟ ᱵᱚᱱ ᱩᱛᱩᱭᱟ ᱚᱱᱟ ᱵᱚᱱ ᱧᱮᱞᱟ᱾ ᱟᱱᱰᱟ ᱵᱚᱱ ᱯᱷᱨᱟᱭᱟ, ᱦᱮᱸ ᱥᱮ ᱵᱟᱝ? ᱟᱱᱰᱟ ᱯᱷᱨᱟᱭ ᱠᱟᱛᱮ ᱱᱚᱣᱟ ᱡᱟᱦᱟᱸ ᱛᱤᱱᱟᱹᱜ ᱜᱮ ᱦᱮᱱᱟᱜ, ᱱᱚᱣᱟ ᱠᱚ ᱥᱟᱱᱟᱢ ᱠᱚᱨ ᱜᱚᱝᱠᱮ ᱢᱟᱹᱨᱤᱪ ᱟᱨᱦᱚᱸ᱾ ᱟᱨ ᱱᱚᱣᱟ ᱠᱚ ᱡᱟᱦᱟᱸ ᱛᱤᱱᱟᱹᱜ ᱜᱮ ᱢᱮᱴᱮᱨᱤᱭᱟᱞ ᱢᱮᱱᱟᱜᱼᱟ, ᱱᱚᱣᱟ ᱠᱚ ᱥᱟᱱᱟᱢ ᱵᱚᱱ ᱞᱟᱜᱟᱣᱟ᱾ ᱥᱟᱶᱛᱮ ᱱᱚᱛᱮ ᱨᱮ ᱢᱟᱹᱨᱤᱪ ᱢᱮᱱᱟᱜᱼᱟ, ᱱᱩᱭ ᱠᱷᱚᱡᱚᱜ ᱠᱟᱱᱟᱭ ᱢᱟᱹᱨᱤᱪ ᱱᱮ᱾ ᱟᱨ ᱱᱚᱜᱼᱚᱭ ᱛᱟᱵᱚᱱ ᱢᱚᱥᱞᱟ, ᱞᱟᱦᱟ ᱨᱤᱧ ᱩᱫᱩᱜ ᱠᱟᱜ ᱯᱮᱭᱟ, ᱛᱮᱞ, ᱵᱟᱥ, ᱱᱚᱣᱟ ᱠᱚ ᱞᱟᱜᱟᱣ ᱦᱩᱭᱩᱜᱼᱟ᱾ ᱨᱟᱢᱯᱟ ᱨᱩᱣᱟᱹᱲ ᱢᱟᱹᱨᱤᱪ, ᱧᱮᱞ ᱢᱮ ᱢᱟᱹᱨᱤᱪ ᱛᱤᱱᱟᱹᱜ ᱞᱟᱹᱴᱩ ᱞᱟᱹᱴᱩ᱾ ᱟᱨ ᱚᱱᱟ ᱵᱚᱱ ᱡᱚᱢᱟ᱾ ᱛᱚ ᱫᱮᱞᱟ, ᱱᱤᱛᱚᱜ ᱫᱚ ᱱᱚᱣᱟ ᱵᱚᱱ ᱡᱚᱛᱚ ᱠᱷᱚᱱ ᱞᱟᱦᱟ ᱫᱚ ᱟᱱᱰᱟ ᱵᱚᱱ ᱪᱷᱟᱲᱟᱣ ᱞᱟᱹᱜᱤᱫ᱾ ᱟᱱᱰᱟ ᱪᱷᱟᱲᱟᱣ ᱢᱮ᱾ ᱦᱟᱯᱳᱭ, ᱱᱤᱭᱟᱹ ᱤᱧ ᱜᱮᱫ ᱞᱟᱦᱟ ᱞᱮᱜᱮ᱾ ᱧᱮᱞ ᱢᱮ, ᱛᱤᱱᱟᱹᱜ ᱛᱟᱜᱽᱲᱟ ᱛᱟᱜᱽᱲᱟ᱾ ᱮᱠᱫᱚᱢ ᱟᱹᱰᱤ ᱡᱷᱟᱞ ᱟᱹᱭᱠᱟᱹᱜ ᱠᱟᱱᱟ, ᱢᱮᱱᱠᱷᱟᱱ ᱟᱹᱰᱤ ᱥᱚ ᱠᱟᱱᱟ, ᱟᱹᱰᱤ ᱡᱷᱟᱞ᱾ ᱪᱮᱫ ᱞᱮᱠᱟ ᱧᱮᱞᱚᱜ ᱠᱟᱱ ᱜᱮᱭᱟ ᱠᱳᱣᱟᱞᱤᱴᱤ ᱦᱚᱸ᱾ ᱟᱱᱰᱟ ᱢᱮᱱᱟᱜ ᱛᱟᱵᱚᱱᱟ, ᱱᱚᱛᱮ ᱨᱮ ᱱᱩᱭ ᱢᱟᱹᱨᱤᱪ ᱮ ᱜᱮᱫ ᱠᱟᱱᱟ᱾ ᱟᱨ ᱱᱚᱜᱼᱚᱭ ᱛᱟᱵᱚᱱ ᱜᱮᱥ, ᱱᱚᱣᱟ ᱨᱮᱵᱚᱱ ᱩᱛᱩᱭᱟ᱾ ᱛᱚ ᱱᱤᱛᱚᱜ ᱫᱚᱵᱚᱱ ᱩᱛᱩᱭᱟ, ᱩᱛᱩ ᱪᱮᱫ ᱞᱮᱠᱟ ᱵᱚᱱ ᱩᱛᱩᱭᱟ ᱚᱱᱟ ᱵᱚᱱ ᱧᱮᱞᱟ᱾ ᱟᱱᱰᱟ ᱵᱚᱱ ᱯᱷᱨᱟᱭᱟ, ᱦᱮᱸ ᱥᱮ ᱵᱟᱝ? ᱟᱱᱰᱟ ᱯᱷᱨᱟᱭ ᱠᱟᱛᱮ ᱱᱚᱣᱟ ᱡᱟᱦᱟᱸ ᱛᱤᱱᱟᱹᱜ ᱜᱮ ᱦᱮᱱᱟᱜ, ᱱᱚᱣᱟ ᱠᱚ ᱥᱟᱱᱟᱢ ᱟᱨ ᱱᱚᱣᱟ ᱠᱚ ᱡᱟᱦᱟᱸ ᱛᱤᱱᱟᱹᱜ ᱜᱮ ᱢᱮᱴᱮᱨᱤᱭᱟᱞ ᱢᱮᱱᱟᱜ, ᱱᱚᱣᱟ ᱠᱚ ᱥᱟᱱᱟᱢ ᱵᱚᱱ ᱞᱟᱜᱟᱣᱟ᱾ ᱥᱟᱶᱛᱮ ᱱᱚᱛᱮ ᱨᱮ ᱢᱟᱹᱨᱤᱪ ᱢᱮᱱᱟᱜ, ᱱᱩᱭ ᱠᱷᱚᱡᱚᱜ ᱠᱟᱱᱟ᱾ ᱧᱮᱞ ᱛᱟᱵᱚᱱ ᱯᱮ, ᱱᱚᱜᱼᱚᱭ ᱢᱟᱹᱨᱤᱪ ᱧᱮᱞ ᱢᱮ᱾ ᱪᱟᱠᱟ ᱪᱟᱠ ᱧᱮᱞᱚᱜ ᱠᱟᱱᱟ ᱢᱟᱹᱨᱤᱪ ᱮᱠᱫᱚᱢ ᱯᱷᱟᱲ ᱯᱷᱟᱹᱲᱤᱭᱟᱹ᱾ ᱛᱤᱱᱟᱹᱜ ᱢᱟᱹᱨᱤᱪ ᱟᱨ? ᱦᱩᱭᱱᱟ? ᱱᱚᱝᱠᱟᱭ ᱢᱮ, ᱱᱚᱝᱠᱟ᱾ कहाँ यार लाइटर? ᱦᱮᱸ? ᱦᱳᱭ, ᱚᱱᱟ ᱨᱮᱜᱮ ᱪᱚ ᱛᱟᱦᱮᱱᱟ᱾ ᱚᱠᱟᱨᱮᱢ ᱫᱚᱦᱚ ᱠᱮᱫᱟ? ᱟᱭᱢᱟ ᱩᱛᱟᱹᱨ ᱚᱱᱠᱟ ᱢᱮᱱᱟᱜᱼᱟ᱾ ᱚᱱᱟ ᱡᱟᱹᱱᱤᱡ ᱵᱟᱝ ᱡᱩᱞᱩᱜ᱾ ᱦᱮᱸ, ᱵᱟᱝ ᱡᱩᱞᱩᱜᱼᱟ᱾ ᱫᱷᱚᱨᱚ ᱠᱮᱫᱟ᱾ ᱟᱢ ᱜᱮᱢ ᱡᱩᱞ ᱞᱮᱫ ᱱᱤᱭᱟᱹ ᱫᱚ᱾ ᱢᱟᱹᱨᱤᱪ ᱱᱤᱭᱟᱹ ᱨᱮᱵᱚᱱ ᱫᱚᱦᱚ ᱠᱟᱜᱼᱟ᱾ ᱮᱠᱫᱚᱢ, ᱮᱠᱫᱚᱢ᱾ ᱥᱮᱸᱫᱽᱨᱟ ᱞᱟᱹᱜᱤᱫ᱾ ᱢᱳᱵᱟᱭᱤᱞ ᱛᱮ ᱥᱮᱸᱫᱽᱨᱟ᱾ ᱢᱤᱫᱴᱮᱱ ᱞᱟᱛᱟᱨ ᱫᱚ ᱵᱟᱹᱱᱩᱜᱼᱟ᱾ ᱯᱚᱠᱮᱴ ᱨᱮᱢ ᱵᱷᱚᱨᱟᱣ ᱠᱟᱫᱟ᱾ ᱳᱭ᱾ ᱜᱤᱰᱤ ᱠᱟᱢ᱾ ᱜᱤᱰᱤ ᱢᱮ᱾ ᱚᱸᱰᱮ ᱜᱤᱰᱤ ᱠᱟᱜ ᱦᱩᱭᱩᱜᱼᱟ᱾ ᱡᱩᱞ ᱱᱟ᱾ ᱛᱚ ᱫᱮᱞᱟ ᱛᱚᱵᱮ ᱱᱤᱛᱚᱜ ᱫᱚ ᱛᱮᱞ ᱵᱚᱱ ᱫᱩᱞ ᱞᱟᱹᱜᱤᱫ᱾ ᱠᱟᱯᱷᱤ ᱦᱮ᱾ ᱠᱟᱯᱷᱤ ᱦᱮ᱾ ᱢᱟ, ᱛᱚ ᱢᱟ᱾ ᱤᱧᱟᱹᱜ ᱪᱟᱹᱞᱩ᱾ ᱠᱟᱦᱟᱸ ᱠᱭᱟ? ᱪᱮᱫ ᱤᱧ ᱪᱟᱹᱞᱩᱭᱮᱫᱟ? ᱚᱱᱟ ᱢᱤᱫ ᱫᱚᱢ ᱮᱢᱟᱣᱟᱜᱼᱟ ᱛᱚ? ᱦᱮᱸ? ᱱᱚᱣᱟ ᱫᱚ ᱠᱷᱟᱸᱡᱚ ᱦᱩᱭᱩᱜᱼᱟ᱾ ᱦᱮᱸ᱾ ᱦᱩᱭᱱᱟ, ᱞᱚᱞᱚᱭᱮᱱᱟ? ᱦᱩᱭᱱᱟ᱾ ᱦᱮᱸ᱾ ᱯᱩᱨᱟᱹ ᱛᱟᱹᱯᱤᱥ ᱨᱮᱱᱟᱜ ᱫᱚ᱾ ᱛᱚ ᱱᱤᱛᱚᱜ ᱫᱚᱵᱚᱱ ᱪᱚᱸᱫᱟ ᱪᱩᱠᱟᱹᱣ ᱠᱮᱫᱟ᱾ ᱱᱚᱜᱼᱚᱭ ᱠᱚᱲᱟᱭ ᱯᱮ ᱧᱮᱞ ᱮᱫᱟ, ᱡᱟᱦᱟᱸ ᱫᱚ ᱱᱚᱜᱼᱚᱭ ᱧᱮᱞ ᱯᱮ ᱥᱩᱱᱩᱢ ᱞᱚᱞᱚᱭᱮᱱᱟ ᱟᱨ ᱱᱚᱜᱼᱚᱭ ᱟᱱᱰᱟ᱾ ᱛᱚ ᱫᱮᱞᱟ ᱟᱱᱰᱟ ᱵᱚᱱ ᱠᱷᱟᱸᱡᱚ ᱞᱟᱹᱜᱤᱫ᱾ ᱪᱟᱴᱯᱟᱴᱟ ᱧᱚᱜᱚᱜᱼᱟ ᱦᱟᱸᱜ ᱛᱷᱚᱲᱟ, ᱱᱚᱛᱮ ᱮᱰᱡᱟᱥᱴ ᱛᱟᱵᱚᱱᱟ᱾ ᱱᱚᱜᱼᱚᱭ ᱧᱮᱞ ᱯᱮ ᱚᱠᱟ ᱞᱮᱠᱟ ᱵᱮᱱᱟᱜ ᱠᱟᱱᱟ᱾ ᱛᱚ ᱤᱭᱟᱹ ᱞᱮ, ᱵᱟᱨᱭᱟ ᱦᱩᱭᱱᱟ᱾ ᱤᱭᱟᱹ ᱞᱮ, ᱯᱮᱭᱟ ᱦᱩᱭᱱᱟ᱾ ᱟᱨ ᱫᱟᱜ ᱛᱟᱦᱮᱸ ᱠᱟᱱᱟ, ᱚᱱᱟᱛᱮ ᱚᱱᱠᱟ ᱵᱮᱱᱟᱜ ᱠᱟᱱᱟ ᱦᱳ᱾ ᱤᱭᱟᱹ ᱞᱮ, ᱯᱩᱱᱭᱟ ᱦᱩᱭᱱᱟ᱾ ᱟᱨ ᱤᱭᱟᱹ ᱞᱮ, ᱢᱚᱬᱮ ᱜᱚᱴᱮᱡ᱾ ᱱᱚᱝᱠᱟ ᱛᱷᱚᱲᱟ ᱛᱷᱚᱲᱟ ᱠᱚ ᱟᱹᱪᱩᱨ ᱦᱩᱭᱩᱜᱼᱟ᱾ ᱛᱚᱵᱮ ᱧᱮᱞ ᱞᱮ ᱚᱱᱠᱟ ᱵᱮᱱᱟᱜ ᱠᱟᱱ ᱛᱟᱵᱚᱱᱟ᱾ ᱱᱚᱜᱼᱚᱭ ᱯᱷᱨᱟᱭᱚᱜ ᱠᱟᱱᱟ, ᱯᱷᱨᱟᱭ᱾ ᱛᱚ ᱫᱮᱞᱟ ᱵᱚᱱ ᱯᱷᱨᱟᱭ ᱯᱩᱨᱟᱹᱣ ᱞᱟᱹᱜᱤᱫ᱾ ᱛᱚᱯᱮ ᱧᱮᱞ ᱫᱟᱲᱮᱭᱟᱜ ᱠᱟᱱᱟ, ᱟᱱᱰᱟ ᱱᱤᱛᱚᱜ ᱵᱚᱱ ᱵᱷᱚᱨᱟᱣ ᱪᱩᱠᱟᱹᱣ ᱠᱮᱫᱟ ᱟᱨ ᱱᱚᱜᱼᱚᱭ ᱚᱠᱟ ᱞᱮᱠᱟ ᱯᱷᱨᱟᱭᱚᱜ ᱠᱟᱱᱟ, ᱧᱮᱞ ᱛᱟᱵᱚᱱ ᱯᱮ᱾ ᱱᱤᱛᱚᱜ ᱫᱚ ᱩᱛᱩ ᱪᱟᱞᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱵᱚᱱ ᱯᱷᱮᱰ ᱠᱮᱫᱟ, ᱱᱚᱣᱟ ᱨᱮᱫᱚ ᱮᱠᱫᱚᱢ ᱦᱩᱭ ᱪᱩᱠᱟᱹᱣᱱᱟ᱾ ᱛᱚ ᱱᱚᱜᱼᱚᱭ ᱛᱟᱵᱚᱱ ᱯᱮᱸᱭᱟᱡᱽ᱾ ᱛᱚ ᱦᱩᱭ ᱪᱩᱠᱟᱹᱣᱱᱟ, ᱱᱚᱜᱼᱚᱭ ᱵᱚᱱ ᱧᱮᱞ ᱮᱫᱟ᱾ ᱛᱚ ᱱᱚᱜᱼᱚᱭ ᱯᱮᱸᱭᱟᱡᱽ ᱫᱮᱞᱟ ᱵᱚᱱ ᱠᱷᱟᱸᱡᱚ ᱞᱟᱹᱜᱤᱫ, ᱥᱩᱱᱩᱢ ᱟᱹᱰᱤ ᱡᱳᱨ ᱞᱚᱞᱚ ᱠᱟᱱᱟ᱾ ᱟᱨ ᱛᱚ ᱵᱚᱱ ᱧᱮᱞ ᱫᱟᱲᱮᱭᱟᱜ ᱠᱟᱱᱟ ᱚᱠᱟ ᱞᱮᱠᱟ ᱥᱟᱰᱮ ᱠᱟᱱᱟ ᱦᱳ, ᱪᱷᱟᱝ ᱪᱷᱚᱝ ᱥᱟᱰᱮ ᱠᱟᱱᱟ᱾ ᱛᱟᱹᱯᱤᱥ ᱜᱮ᱾ ᱛᱟᱹᱯᱤᱥ ᱜᱮ ᱮᱠᱫᱚᱢ᱾ ᱚᱱᱟ ᱫᱚ ᱵᱟᱫᱟᱣ ᱠᱟᱛᱮ᱾ ᱟᱨ ᱱᱚᱣᱟ ᱛᱷᱚᱲᱟ ᱤᱭᱟᱹ ᱞᱮᱱ ᱜᱮ, ᱢᱟᱱᱮ ᱱᱚᱣᱟ ᱛᱷᱚᱲᱟ ᱨᱩ ᱞᱮᱱ ᱜᱮ, ᱤᱥᱠᱮ ᱵᱟᱫ ᱱᱚᱣᱟᱴᱟᱜ ᱠᱷᱟᱸᱡᱚ ᱦᱩᱭᱩᱜᱼᱟ᱾ ᱢᱟᱡᱟ ᱟᱹᱭᱠᱟᱹᱣ ᱮᱱᱟ ᱢᱮᱱᱠᱷᱟᱱ᱾ ᱥᱚ ᱠᱟᱱᱟ ᱦᱳ᱾ ᱥᱚ ᱠᱟᱱᱟ᱾ ᱮᱠ ᱱᱚᱢᱵᱚᱨ᱾ ᱵᱩᱞᱩᱝ᱾ ᱱᱚᱢᱚᱠ᱾ ᱦᱟᱱᱛᱮ, ᱦᱟᱱᱛᱮ, ᱦᱟᱱᱛᱮ᱾ ᱱᱚᱢᱚᱠ, ᱥᱣᱟᱫ ᱚᱱᱩᱥᱟᱨ᱾ ᱪᱤᱠᱟᱹ ᱱᱤᱭᱟᱹ ᱵᱚᱞᱮ? ᱪᱮᱫ ᱛᱟᱞᱟᱝ? ᱪᱮᱫ ᱮᱢ ᱢᱮᱱᱫᱟ? ᱤᱫᱤ ᱨᱩᱣᱟᱹᱲᱟ ᱥᱮ ᱪᱤᱠᱟᱹ? ᱱᱤᱭᱟᱹ ᱨᱟᱯᱟᱜᱟ᱾ ᱛᱤᱡᱩ ᱢᱤᱡᱩ ᱫᱚ ᱵᱟᱹᱱᱩᱜᱼᱟ᱾ ᱛᱚ ᱱᱚᱜᱼᱚ ᱱᱚᱝᱠᱟ ᱵᱨᱟᱣᱩᱱ ᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱤᱛᱚᱜ ᱫᱚ᱾ ᱛᱚ ᱱᱤᱛᱚᱜ ᱱᱮ ᱱᱤᱱᱟᱹᱜ ᱦᱩᱭ ᱠᱟᱱᱟ ᱵᱨᱟᱣᱩᱱ ᱱᱟ᱾ ᱛᱚ ᱫᱮᱞᱟ ᱠᱩᱲᱪᱟᱹ ᱵᱚᱱ ᱠᱷᱟᱸᱡᱚ ᱞᱟᱹᱜᱤᱫ᱾ ᱛᱚ ᱱᱚᱜᱼᱚᱭ ᱴᱚᱢᱟᱴᱳ ᱨᱮᱱᱟᱜ ᱤᱭᱟᱹ ᱞᱮ, ᱴᱚᱢᱟᱴᱳ ᱵᱚᱱ ᱠᱷᱟᱸᱡᱚ ᱠᱮᱫᱟ᱾ ᱟᱨ ᱫᱮᱞᱟ ᱵᱚᱱ ᱜᱷᱟᱱᱴᱟ ᱞᱟᱹᱜᱤᱫ᱾ ᱤᱭᱟᱹ ᱞᱮ, ᱤᱭᱟᱹ ᱞᱮ, ᱤᱭᱟᱹ ᱞᱮ, ᱤᱭᱟᱹ ᱞᱮ᱾ ᱛᱚᱵᱮ ᱧᱮᱞ ᱫᱟᱲᱮᱭᱟᱜ ᱠᱟᱱᱟ ᱵᱟᱱᱟᱜ ᱠᱟᱱ ᱛᱟᱵᱚᱱᱟ᱾ ᱟᱨ ᱱᱚᱣᱟ ᱢᱤᱫ ᱜᱷᱟᱹᱲᱤᱡ ᱤᱥᱤᱱ ᱞᱮᱱᱠᱷᱟᱱ ᱤᱥᱠᱮ ᱵᱟᱫ ᱱᱚᱣᱟᱴᱟᱜ ᱵᱚᱱ ᱠᱷᱟᱸᱡᱚᱭᱟ᱾ ᱟᱨ ᱤᱥᱠᱮ ᱵᱟᱫ ᱱᱚᱣᱟ ᱵᱮᱸᱜᱟᱲ ᱡᱟᱦᱟᱸ ᱢᱮᱱᱟᱜᱼᱟ, ᱚᱱᱟ ᱵᱚᱱ ᱨᱟᱯᱟᱜᱟ᱾ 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 ᱦᱮᱸ, ᱱᱚᱜᱼᱚᱭ ᱫᱟᱠᱟ ᱠᱚᱢᱟ ᱢᱮᱱᱟᱜ ᱜᱮᱭᱟ᱾ ᱛᱚ ᱫᱮᱞᱟ ᱱᱚᱣᱟ ᱢᱤᱫ ᱜᱷᱟᱹᱲᱤᱡ ᱤᱥᱤᱱ ᱞᱮᱱ ᱜᱮ, ᱤᱥᱠᱮ ᱵᱟᱫ ᱱᱚᱣᱟ ᱢᱚᱥᱞᱟ ᱠᱚᱵᱚᱱ ᱞᱟᱜᱟᱣᱟ᱾ ᱛᱚ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱜᱨᱮᱵᱷᱤ ᱠᱚ, ᱥᱩᱨ ᱧᱚᱜ ᱢᱮ ᱠᱮᱢᱮᱨᱟᱢᱮᱱ, ᱛᱷᱚᱲᱟ ᱫᱮᱠᱷᱟᱭ ᱡᱟᱭ᱾ ᱛᱚ ᱵᱚᱱ ᱧᱮᱞ ᱫᱟᱲᱮᱭᱟᱜ ᱠᱟᱱᱟ ᱯᱩᱨᱟᱹ ᱜᱨᱮᱵᱷᱤ ᱠᱚ ᱵᱟᱱᱟᱣ ᱪᱩᱠᱟᱹᱣ ᱮᱱᱟ ᱟᱨ ᱱᱚᱜᱼᱚᱭ ᱞᱟᱜᱽᱵᱷᱟᱜᱽ ᱛᱮᱭᱟᱨ ᱠᱟᱱᱟ᱾ ᱟᱨ 5 ᱢᱤᱱᱤᱴ ᱜᱟᱱ ᱱᱚᱣᱟ ᱡᱩᱫᱤ ᱵᱚᱱ ᱤᱭᱟᱹ ᱞᱮᱠᱷᱟᱡ, ᱤᱥᱤᱱ ᱞᱮᱠᱷᱟᱡ, ᱢᱟᱱᱮ ᱠᱤ ᱱᱚᱣᱟ ᱦᱮᱰᱮᱡ ᱞᱮᱱᱠᱷᱟᱡ᱾ ᱦᱮᱰᱮᱡ ᱞᱮᱱᱠᱷᱟᱡ ᱟᱫᱚ ᱦᱩᱭᱩᱜᱼᱟ᱾ ᱟᱫᱚ ᱵᱚᱱ ᱯᱷᱮᱰᱟ, ᱟᱫᱚ ᱦᱩᱭᱱᱟ᱾ ᱟᱨ ᱵᱮᱸᱜᱟᱲ ᱵᱚᱱ ᱨᱟᱯᱟᱜᱟ, ᱦᱟᱱᱮ ᱵᱮᱸᱜᱟᱲ ᱟᱨ ᱟᱨ ᱟᱹᱞᱤᱧ ᱫᱚ ᱯᱩᱨᱟᱹ ᱮᱠᱫᱚᱢ ᱢᱟᱱᱮ ᱟᱨᱟᱜ ᱜᱮᱯᱮ ᱧᱮᱞᱟ, ᱱᱚᱣᱟ ᱫᱚ ᱠᱷᱟᱹᱞᱤ ᱢᱟᱹᱨᱤᱪ ᱠᱟᱱᱟ᱾ ᱟᱹᱞᱤᱧ ᱫᱚ ᱡᱷᱟᱞ ᱪᱟᱦᱤᱭᱮ, ᱯᱩᱨᱟᱹ ᱡᱷᱟᱞ, ᱚᱨᱟ ᱣᱟᱞᱟ, ᱚᱨᱟ, ᱚᱨᱟ᱾ ᱡᱷᱟᱞ ᱟᱨ ᱵᱮᱸᱜᱟᱲ ᱫᱚ ᱛᱤᱨᱮ ᱞᱟᱝ ᱨᱟᱯᱟᱜᱟ? ᱵᱮᱸᱜᱟᱲ ᱱᱤᱛ ᱞᱟᱝ ᱨᱟᱯᱟᱜᱟ, ᱱᱚᱣᱟ ᱦᱩᱭ ᱞᱮᱱᱠᱷᱟᱡ ᱜᱮ᱾ ᱚᱸᱰᱮ ᱵᱮᱸᱜᱟᱲ ᱵᱚᱱ ᱧᱮᱞ ᱫᱟᱲᱮᱭᱟᱜ ᱠᱟᱱᱟ, ᱵᱮᱸᱜᱟᱲ᱾ ᱚᱸᱰᱮ ᱵᱮᱸᱜᱟᱲ ᱵᱚᱱ ᱧᱮᱞ ᱮᱫᱟ ᱯᱮᱭᱟ, ᱚᱱᱟ ᱵᱮᱸᱜᱟᱲ ᱛᱷᱚᱲᱟ ᱛᱮᱞ ᱵᱚᱱ ᱚᱡᱚᱜᱟ, ᱛᱮᱞ, ᱛᱮᱞ᱾ ᱤᱥᱠᱮ ᱵᱟᱫ ᱱᱚᱣᱟ ᱨᱮ ᱨᱟᱯᱟᱜ ᱦᱩᱭᱩᱜᱼᱟ᱾ ᱧᱮᱞ ᱫᱟᱲᱮᱭᱟᱜ ᱵᱚᱱ ᱪᱮᱫ ᱞᱮᱠᱟ ᱮᱠᱫᱚᱢ ᱯᱩᱨᱟᱹ ᱮᱠᱫᱚᱢ ᱤᱥᱤᱱ ᱡᱩᱛ ᱮᱱᱟ, ᱱᱤᱛᱚᱜ ᱫᱚ ᱨᱮᱰᱤ ᱴᱷᱤᱠ ᱮᱱᱟ, ᱱᱤᱛᱚᱜ ᱯᱷᱮᱰ ᱞᱮᱠᱷᱟᱡ ᱜᱮ ᱟᱨ ᱞᱩ ᱞᱮᱠᱷᱟᱡ ᱜᱮ ᱟᱨ ᱡᱚᱢ ᱦᱩᱭᱩᱜᱼᱟ᱾ ᱱᱤᱛᱚᱜ ᱫᱚ ᱞᱟᱜᱽᱵᱷᱟᱜᱽ ᱦᱩᱭᱱᱟ, ᱱᱚᱜᱼᱚᱭ ᱡᱩᱫᱤ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱞᱟᱜᱽᱵᱷᱟᱜᱽ ᱫᱚ ᱪᱮᱫ ᱵᱩᱡᱽ ᱯᱮ ᱦᱩᱭᱱᱟ᱾ ᱱᱤᱛᱚᱜ ᱫᱚᱵᱚᱱ ᱯᱷᱮᱰᱟ ᱰᱟᱭᱨᱮᱠᱴ, ᱟᱯᱮ ᱥᱟᱢᱟᱝ ᱨᱮᱜᱮ ᱞᱟᱭᱤᱵᱷ ᱤᱧ ᱯᱷᱮᱰᱟ, ᱛᱚᱵᱮ ᱧᱮᱞ ᱯᱮ᱾ ᱛᱚᱵᱮ ᱵᱚᱱ ᱯᱷᱮᱰᱟ ᱟᱨ ᱵᱚᱱ ᱦᱟᱹᱴᱤᱧᱟ ᱟᱨ ᱵᱚᱱ ᱡᱚᱢ ᱵᱚᱱ ᱫᱷᱩᱨᱟᱹᱜᱼᱟ᱾ ᱵᱮᱸᱜᱟᱲ ᱵᱚᱱ ᱮᱱᱟᱱ ᱠᱷᱚᱱ ᱮᱠᱫᱚᱢ ᱨᱮᱸᱜᱮᱡ ᱠᱟᱱ ᱜᱮᱭᱟ, ᱥᱟᱹᱨᱤ ᱥᱟᱹᱨᱤ᱾ ᱵᱮᱸᱜᱟᱲ ᱵᱚᱱ ᱨᱟᱯᱟᱜᱟ, ᱵᱮᱸᱜᱟᱲ᱾ ᱵᱮᱸᱜᱟᱲ ᱵᱚᱱ ᱨᱟᱯᱟᱜᱟ, ᱵᱟᱝ? ᱵᱮᱸᱜᱟᱲ ᱵᱚᱱ ᱨᱟᱯᱟᱜ ᱞᱮᱠᱟ ᱛᱚ᱾ ᱛᱚ ᱦᱩᱭᱱᱟ, ᱯᱷᱮᱰ ᱠᱮᱫᱟ ᱵᱚᱱ᱾ ᱛᱚ ᱱᱚᱣᱟ ᱵᱮᱸᱜᱟᱲ ᱫᱮᱞᱟ, ᱮᱠᱫᱚᱢ᱾ ᱚ, ᱥᱩᱱᱩᱢ ᱠᱚᱫᱚᱢ ᱚᱡᱚᱜ ᱡᱩᱛ ᱫᱟ? ᱟᱲᱮ ᱪᱟᱲᱟᱣ ᱠᱟᱱᱟ᱾ ᱦᱮᱸ᱾ ᱤᱥᱤᱱᱚᱜ ᱥᱮ ᱵᱟᱝ? ᱤᱥᱤᱱᱚᱜ ᱜᱮᱭᱟ᱾ ᱨᱟᱯᱟᱜ ᱵᱟᱲᱟ ᱠᱟᱜ ᱜᱮᱭᱟᱢ? ᱦᱮᱸ, ᱠᱩᱲᱪᱟᱹ ᱠᱚᱧ ᱨᱟᱯᱟᱜ ᱵᱟᱲᱟᱭᱟ᱾ ᱠᱩᱲᱪᱟᱹ ᱫᱚ ᱵᱟᱝ, ᱵᱮᱸᱜᱟᱲ᱾ ᱟᱫᱚ ᱵᱮᱸᱜᱟᱲ ᱫᱚ ᱱᱤᱭᱟᱹ ᱫᱚ ᱱᱟᱣᱟ ᱜᱮᱭᱟ᱾ ᱛᱮᱦᱮᱧ ᱜᱤᱧ ᱨᱟᱯᱟᱜ ᱞᱟᱜᱟᱭᱮᱫᱟ ᱞᱟᱜᱟ ᱞᱟᱜᱟ᱾ ᱵᱟᱹᱧ ᱨᱟᱯᱟᱜ ᱵᱟᱲᱟ ᱟᱠᱟᱫᱟ ᱜᱮᱥ ᱨᱮᱫᱚ᱾ ᱧᱮᱞ ᱫᱟᱞᱟᱝ᱾ ᱛᱚ ᱜᱟᱛᱮ ᱠᱚ, ᱯᱷᱟᱭᱱᱟᱞᱤ ᱡᱚᱛᱚ ᱠᱤᱪᱷᱩ ᱦᱩᱭ ᱡᱩᱛ ᱮᱱᱟ, ᱫᱟᱠᱟ ᱩᱛᱩ ᱠᱚ ᱨᱮᱰᱤ ᱴᱷᱤᱠ, ᱟᱨ ᱦᱟᱹᱴᱤᱧ ᱦᱚᱸ ᱦᱟᱹᱴᱤᱧ ᱴᱷᱤᱠ ᱠᱮᱫᱟ ᱱᱩᱭ ᱜᱚᱝᱠᱮ, ᱧᱮᱞ ᱫᱟᱲᱮᱭᱟᱵᱚᱱ᱾ ᱮᱠᱫᱚᱢ ᱨᱮᱰᱤ, ᱱᱚᱜᱼᱚᱭ, ᱱᱚᱜᱼᱚᱭ ᱫᱟᱠᱟ ᱠᱚ ᱟᱨ ᱱᱚᱜᱼᱚᱭ ᱠᱚ, ᱟᱨ ᱧᱮᱞ ᱢᱮ, ᱟᱨᱟᱜ ᱜᱮ ᱟᱨᱟᱜ ᱧᱮᱞᱚᱜ ᱠᱟᱱᱟ ᱩᱛᱩ ᱵᱟᱵᱟ ᱫᱚ᱾ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱱᱤᱭᱟᱹ ᱫᱚ ᱵᱩᱞᱩᱝ ᱢᱮᱱᱟᱜᱼᱟ, ᱡᱩᱫᱤ ᱨᱟᱦᱟᱢ ᱥᱟᱵᱟᱜ ᱠᱚ ᱢᱮᱱᱟᱜ ᱠᱷᱟᱡ, ᱦᱮᱸ, ᱥᱟᱵᱟᱜ ᱛᱟᱦᱮᱱ ᱠᱷᱟᱡ ᱠᱚ ᱞᱟᱜᱟᱣᱟ᱾ ᱟᱨ ᱚᱸᱰᱮ ᱫᱚ ᱫᱟᱜ ᱠᱚ, ᱟᱨ ᱚᱸᱰᱮ ᱤᱭᱟᱹ ᱠᱚᱫᱚ, ᱟᱨ ᱱᱤᱭᱟᱹ ᱜᱮ ᱛᱟᱨᱟᱞ ᱵᱟᱥᱟᱞ ᱮᱱᱟ ᱠᱚ ᱥᱟᱢᱴᱟᱣ ᱦᱩᱭᱩᱜᱼᱟ᱾ ᱯᱟᱹᱦᱤᱞ ᱫᱚ ᱡᱚᱢ ᱞᱟᱹᱜᱤᱫ ᱵᱚᱱ, ᱟᱨ ᱴᱮᱱᱴ ᱨᱮᱵᱚᱱ ᱜᱤᱛᱤᱡ ᱡᱤᱨᱟᱹᱜᱼᱟ ᱢᱤᱫ ᱜᱷᱟᱹᱲᱤ, ᱛᱟᱨᱯᱚᱨᱮ ᱚᱲᱟᱜ ᱵᱚᱱ ᱪᱟᱞᱟᱜᱼᱟ᱾ ᱛᱚ ᱫᱮᱞᱟ ᱛᱚᱵᱚᱱ ᱡᱚᱢ ᱞᱮᱜᱮ, ᱢᱚᱡᱟ ᱵᱚᱱ ᱦᱟᱛᱟᱣ ᱞᱮᱜᱮ᱾ ᱟᱹᱰᱤ ᱜᱷᱟᱹᱲᱤᱡ ᱵᱟᱫᱽ ᱨᱮᱭᱟᱜ ᱠᱮᱢᱯᱤᱝ ᱦᱩᱭᱩᱜ ᱠᱟᱱᱟ, ᱟᱹᱰᱤ ᱫᱤᱱ ᱵᱟᱫᱽ ᱨᱮᱵᱚᱱ ᱠᱮᱢᱯᱤᱝ ᱞᱮᱫᱟ ᱟᱨ ᱱᱚᱜᱼᱚᱭ ᱟᱨᱵᱚᱱ ᱮᱦᱚᱵ ᱠᱟᱫᱟ᱾ ᱛᱚ ᱨᱮᱜᱩᱞᱟᱨ ᱛᱮᱫᱚ ᱠᱮᱢᱯᱤᱝ ᱦᱤᱡᱩᱜ ᱛᱮᱜᱮ ᱛᱟᱦᱮᱱᱟ ᱦᱟᱸᱜ, ᱢᱤᱫ ᱫᱤᱱ, ᱵᱟᱨ ᱫᱤᱱ, ᱯᱮ ᱫᱤᱱ ᱵᱟᱫᱽ ᱵᱟᱫᱽ ᱦᱤᱡᱩᱜᱼᱟ ᱦᱟᱸᱜ᱾ ᱛᱚ ᱫᱮᱞᱟ ᱛᱚᱵᱮ ᱡᱚᱢ ᱨᱮᱭᱟᱜ ᱵᱚᱱ ᱠᱩᱨᱩᱢᱩᱴᱩ ᱞᱮᱜᱮ ᱛᱚᱵᱮ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱡᱚᱢ ᱨᱮᱭᱟᱜ ᱠᱩᱨᱩᱢᱩᱴᱩ ᱦᱩᱭᱩᱜ ᱠᱟᱱᱟ᱾ ᱦᱮᱸ᱾ ᱛᱚ ᱢᱟ ᱛᱚᱵᱮ ᱯᱟᱹᱦᱤᱞ ᱫᱚ ᱫᱷᱟᱹᱨᱛᱤ ᱵᱚᱸᱜᱟ ᱵᱚᱱ ᱯᱩᱡᱟᱹ ᱞᱟᱦᱟᱭᱟ, ᱴᱷᱤᱠ ᱜᱮᱭᱟ? ᱡᱚᱭ ᱵᱚᱸᱜᱟ᱾ ᱦᱮᱸ, ᱤᱱᱟᱹ ᱫᱚ ᱢᱚᱡᱽ ᱦᱩᱭᱩᱜᱼᱟ, ᱮᱴᱠᱮᱴᱚᱬᱮ ᱠᱷᱚᱱ ᱵᱚᱱ ᱵᱟᱧᱪᱟᱜᱼᱟ᱾ ᱛᱚ ᱯᱮᱸᱭᱟᱡᱽ ᱱᱚᱣᱟ ᱨᱮ ᱢᱤᱫᱴᱮᱱ᱾ ᱫᱚᱦᱚᱭ, ᱫᱚᱦᱚᱭ᱾ ᱢᱤᱫᱴᱮᱡ ᱯᱮᱸᱭᱟᱡᱽ᱾ ᱮᱠᱫᱚᱢ ᱟᱨᱟᱜ ᱜᱮ ᱧᱮᱞᱚᱜ ᱠᱟᱱᱟ ᱜᱚᱢᱠᱮ᱾ ᱟᱨ ᱚᱱᱛᱮ ᱪᱤᱞᱤ ᱛᱩᱭᱩ ᱪᱚᱠᱚ ᱨᱟᱜ ᱮᱫ ᱠᱟᱱ᱾ ᱭᱟ, ᱚᱠᱟᱨᱮ? ᱦᱮᱸ, ᱵᱟᱱᱟ ᱦᱚᱲ ᱞᱮ ᱡᱚᱢᱟ ᱚᱱᱟᱜᱮ᱾ ᱡᱩᱫᱤ ᱠᱷᱟᱨᱟᱯ ᱜᱮ ᱠᱷᱟᱡ ᱫᱚ ᱵᱟᱱᱟ ᱦᱚᱲ ᱴᱷᱮᱡ ᱜᱮ ᱠᱷᱟᱨᱟᱯ ᱪᱟᱞᱟᱜᱼᱟ᱾ ᱟᱹᱰᱤ ᱦᱮᱵᱤ ᱡᱤᱱᱤᱥ ᱠᱟᱱ ᱱᱚᱣᱟ᱾ ᱮᱠᱫᱚᱢ ᱯᱷᱟᱨᱱᱟ ᱜᱮ ᱟᱹᱭᱠᱟᱹᱣ ᱩᱛᱟᱹᱨᱟ᱾ ᱫᱮ ᱛᱚᱵᱮ, ᱡᱚᱢ ᱞᱟᱹᱜᱤᱫ ᱵᱚᱱ᱾ ᱟᱦᱟ, ᱤᱧ ᱫᱚ ᱪᱟᱴᱱᱤ ᱜᱤᱧ ᱡᱚᱢ ᱞᱮᱭᱟ᱾ ᱥᱮ, ᱴᱨᱟᱭ ᱵᱤᱱ ᱥᱮ᱾ ᱵᱟᱵᱟᱨᱮ, ᱢᱟᱹᱨᱤᱪ ᱤᱧ ᱯᱟᱲᱟᱣ ᱱᱮ᱾ ᱵᱟᱨᱦᱮ ᱨᱮ ᱡᱚᱢ ᱚᱱᱟ ᱠᱮᱢᱯᱤᱝ ᱢᱚᱡᱟ ᱫᱚ ᱟᱹᱭᱠᱟᱹᱜ ᱜᱮᱭᱟ ᱛᱚ᱾ ᱚᱲᱟᱜ ᱨᱮᱢᱟ ᱫᱤᱱᱟᱹᱢ ᱦᱤᱞᱳᱜ ᱫᱟᱠᱟᱢ ᱡᱚᱢ ᱜᱮ, ᱵᱟᱨᱦᱮ ᱨᱮᱭᱟᱜ ᱫᱚ ᱢᱚᱡᱟ ᱟᱹᱭᱠᱟᱹᱜ ᱠᱟᱱᱟ᱾ ᱚᱱᱟ ᱟᱞᱟᱝᱟᱜ ᱦᱟᱛ ᱛᱮ ᱫᱟᱠᱟ ᱩᱛᱩ ᱤᱥᱤᱱ᱾ ᱱᱤᱭᱟᱹᱴᱟᱜ ᱤᱧ ᱡᱚᱢ ᱞᱮᱜᱟ ᱞᱮᱥᱮ᱾ ᱥᱮ᱾ ᱢᱚᱡᱟ ᱵᱩᱡᱷᱟᱹᱜ ᱠᱟᱱᱟ ᱜᱚᱢᱠᱮ᱾ ᱵᱮᱸᱜᱟᱲ ᱨᱟᱯᱟᱜ᱾ ᱟᱭᱢᱟ ᱫᱤᱱ ᱵᱟᱫ ᱡᱚᱢ ᱦᱩᱭᱩᱜ ᱠᱟᱱᱟ ᱵᱮᱸᱜᱟᱲ ᱨᱟᱯᱟᱜ᱾ ᱵᱮᱸᱜᱟᱲ ᱨᱟᱯᱟᱜ ᱟᱨ ᱟᱱᱰᱟ, ᱚᱱᱟ ᱥᱟᱶᱛᱮ ᱢᱮᱱᱟᱜᱼᱟ ᱩᱞ ᱪᱟᱹᱴᱱᱤ᱾ ᱱᱤᱭᱟᱹ ᱠᱚᱫᱚ ᱚᱲᱟᱜ ᱠᱷᱚᱡ ᱟᱹᱜᱩ ᱦᱩᱭ ᱞᱮᱱᱟ᱾ ᱩᱞ ᱪᱟᱹᱴᱱᱤ ᱫᱚ᱾ ᱵᱩᱞᱩᱝ ᱢᱮᱥᱟ ᱥᱟ᱾ ᱱᱟ᱾ ᱵᱩᱞᱩᱝ ᱛᱷᱚᱲᱟ ᱛᱮᱡ ᱫᱚᱨᱠᱟᱨ᱾ ᱤᱧ ᱦᱚᱸ ᱞᱟᱜᱟᱣ ᱛᱤᱧ ᱢᱮ᱾ ᱱᱚᱣᱟ ᱫᱚ ᱟᱨᱦᱚᱸ ᱥᱤᱵᱤᱞ ᱧᱚᱜ ᱤᱧ ᱟᱹᱭᱠᱟᱹᱣᱟ᱾ ᱟᱫᱟ ᱧᱚᱜ ᱛᱟᱦᱮᱱ ᱠᱷᱟᱡ᱾ ᱰᱷᱮᱨ ᱜᱚᱫᱚᱜᱼᱟ᱾ ᱦᱮᱸ, ᱯᱩᱨᱟᱹᱢ ᱥᱚᱜᱚᱲ ᱵᱚᱜᱚᱲ ᱠᱮᱫᱟ᱾ ᱟᱨ ᱠᱩᱲᱪᱟᱹ ᱢᱮᱱᱟᱜ ᱛᱚ ᱟᱨᱦᱚᱸ ᱢᱚᱡᱽ ᱟᱹᱭᱠᱟᱹᱜ ᱠᱟᱱᱟ᱾ ᱯᱩᱨᱟᱹ ᱜᱨᱮᱵᱷᱤ ᱦᱤᱡᱩᱜ ᱠᱟᱱᱟ᱾ ᱟᱦᱟ᱾ ᱟᱨᱮ ᱪᱟᱴᱱᱤ ᱨᱮ᱾ ᱯᱮᱸᱭᱟᱡᱽ ᱮᱢ ᱡᱚᱢ ᱠᱷᱟᱡ ᱫᱚᱢ ᱨᱮᱭᱟᱲ ᱜᱮ ᱠᱟᱱᱟ, ᱴᱷᱟᱱᱰᱟ ᱜᱮ᱾ ᱯᱮᱸᱭᱟᱡᱽ ᱟᱹᱰᱤ ᱢᱚᱡᱽ ᱡᱤᱱᱤᱥ ᱠᱟᱱᱟ᱾ ᱛᱚ ᱵᱤᱞᱤ ᱵᱚᱱ ᱡᱚᱢ ᱜᱮᱭᱟ᱾ ᱯᱟᱹᱥᱤᱨᱚᱜ ᱠᱟᱱ ᱜᱚᱢᱠᱮ, ᱩᱱᱟᱹᱜ ᱨᱚᱯᱚᱡ᱾ ᱛᱚ ᱡᱚᱢ ᱵᱚᱱ ᱥᱟᱹᱨᱫᱤ ᱠᱮᱫᱟ, ᱱᱚᱜᱼᱚᱭ ᱵᱤᱞᱤ᱾ ᱫᱮᱞᱟ ᱛᱚᱵᱮ ᱵᱤᱞᱤ ᱵᱚᱱ ᱡᱚᱢ᱾ ᱢᱚᱡᱟ ᱜᱮ ᱱᱟ᱾ ᱵᱟᱨᱦᱮ ᱨᱮ ᱡᱚᱢ ᱠᱷᱟᱱ ᱢᱚᱡᱟ ᱫᱚ ᱟᱨ ᱵᱟᱝ ᱵᱩᱡᱷᱟᱹᱜᱼᱟ᱾ ᱪᱮᱫ ᱮᱢ ᱢᱮᱱᱫᱟ ᱟᱢ ᱱᱚᱣᱟ ᱡᱤᱱᱤᱥᱟᱜ? ᱟᱢ ᱫᱚ ᱢᱤᱫ ᱫᱚᱢ ᱦᱤᱡᱩᱜ ᱢᱮᱥᱮ ᱥᱟᱱᱰᱮ ᱫᱤᱱ, ᱮᱴᱟᱜ ᱫᱤᱱ ᱫᱚ ᱵᱟᱢ ᱦᱤᱡᱩᱜ ᱨᱮᱦᱚᱸ᱾ ᱟᱨ ᱡᱚᱢ ᱞᱮᱠᱟ ᱵᱟᱨᱦᱮ ᱨᱮ᱾ ᱵᱟᱨᱦᱮ ᱨᱮ᱾ ᱟᱢ ᱛᱮ ᱚᱱᱟ ᱤᱥᱤᱱ ᱠᱟᱛᱮ᱾ ᱵᱟᱹᱦᱩ ᱠᱚᱫᱚ ᱟᱞᱚ ᱯᱮ ᱤᱥᱤᱱ ᱦᱚᱪᱚ ᱠᱚᱣᱟ ᱩᱱ ᱦᱤᱞᱳᱜ ᱫᱚ᱾ ᱦᱮᱸ ᱥᱮ, ᱪᱷᱩᱴᱤ᱾ ᱜᱚᱜᱚ ᱛᱟᱠᱚ ᱦᱚᱸ ᱵᱟᱝ᱾ ᱟᱞᱚ᱾ ᱚᱲᱟᱜ ᱟᱯᱮ ᱛᱮᱜᱮ ᱨᱮᱱ ᱫᱚ ᱫᱟᱠᱟ ᱵᱚᱞᱮ ᱩᱛᱩ ᱟᱢ ᱛᱮ᱾ ᱟᱢ ᱛᱮ᱾ ᱦᱮᱸ, ᱱᱤᱡᱮ ᱛᱮ᱾ ᱟᱨ ᱡᱚᱢ ᱞᱮᱠᱷᱟᱡ ᱫᱚ ᱢᱟᱡᱟ ᱦᱳ, ᱟᱹᱰᱤ ᱢᱟᱡᱟ᱾ ᱱᱚᱜᱼᱚᱭ ᱧᱮᱞ ᱯᱮ᱾ ᱱᱚᱜᱼᱚᱭ ᱛᱟᱵᱚᱱ ᱪᱟᱴᱱᱤ, ᱟᱨ ᱱᱩᱭ ᱦᱚᱸ ᱧᱮᱞ ᱯᱮ, ᱱᱚᱜᱼᱚᱭ ᱮᱠᱫᱚᱢᱮ ᱢᱟᱨᱟᱣ ᱫᱟ, ᱱᱚᱜᱼᱚᱭ ᱧᱮᱞ ᱯᱮ ᱟᱫᱷᱟᱣ ᱠᱟᱜᱼᱟᱭ᱾ ᱟᱵᱚ ᱜᱮ᱾ ᱫᱮᱞᱟ, ᱯᱷᱟᱴᱟᱯᱷᱚᱴ ᱵᱚᱱ ᱪᱟᱵᱟ ᱞᱮᱜᱮ, ᱤᱥᱠᱮ ᱵᱟᱫ ᱵᱚᱱ ᱧᱟᱯᱟᱢ ᱠᱟᱱᱟ᱾ ᱟᱫᱚ ᱦᱩᱭᱱᱟ᱾ ᱟᱨᱦᱚᱸ ᱢᱟᱹᱨᱤᱪ ᱡᱚᱢ ᱦᱩᱭᱩᱜᱼᱟ᱾ ᱢᱟᱹᱨᱤᱪ ᱡᱚᱢ ᱛᱮᱫᱚ ᱠᱚᱧᱡᱩᱥᱤ ᱵᱟᱹᱱᱩᱜ ᱛᱤᱧᱟᱹ᱾ ᱚᱱᱟ ᱛᱮᱜᱮ ᱯᱷᱟᱲ ᱯᱷᱟᱹᱲᱭᱟᱹ ᱵᱟᱲᱟᱭᱟᱞᱤᱧ᱾ ᱵᱟᱹᱞᱤᱧ ᱤᱭᱟᱹ ᱵᱟᱲᱟᱭᱟ᱾ ᱜᱩᱢᱥᱩᱢ ᱵᱟᱞᱟ ᱦᱚᱲ ᱜᱩᱢᱥᱩᱢ ᱵᱟᱞᱟ ᱦᱚᱲ᱾ ᱡᱟᱦᱟᱸ ᱜᱮᱞᱤᱧ ᱪᱟᱜ, ᱤᱧ ᱫᱚᱧ ᱫᱚᱱ ᱵᱟᱲᱟᱭᱟ᱾ ᱫᱚᱱ ᱵᱟᱲᱟᱭᱟ᱾ ᱪᱩᱯᱪᱟᱯ ᱛᱷᱤᱨ ᱦᱚᱲ ᱫᱚ ᱵᱟᱝ ᱠᱟᱱᱟ᱾ ᱦᱚᱲ ᱦᱚᱸ ᱮᱠᱫᱚᱢ ᱠᱚ ᱠᱚᱭᱚᱜ ᱞᱤᱧᱟ ᱠᱟᱡᱟᱠ᱾ ᱠᱟᱱ ᱠᱟᱱᱟ ᱠᱤᱱ᱾ ᱦᱚᱲ ᱫᱚ ᱚᱱᱠᱟ ᱜᱮ ᱤᱭᱟᱹ ᱵᱟᱲᱟᱭᱟ, ᱜᱤᱫᱽᱨᱟᱹ ᱞᱮᱠᱟ ᱠᱤᱱ ᱱᱟᱴᱚᱠ ᱵᱟᱲᱟᱭᱮᱫᱟ᱾ ᱮᱠᱴᱤᱵᱷ ᱢᱟᱱᱣᱟ ᱠᱟᱱᱟᱞᱤᱧ᱾ ᱢᱟᱹᱨᱤᱪ ᱨᱮᱱᱟᱜ ᱛᱟᱹᱯᱤᱥ᱾ ᱟᱨᱟᱜ ᱜᱮᱞᱟᱝ ᱩᱛᱩ ᱠᱟᱫᱟ, ᱠᱚᱢ ᱥᱚᱢ ᱫᱚ ᱵᱟᱹᱱᱩᱜᱼᱟ᱾ ᱵᱚᱱᱫᱚᱭ ᱢᱮ᱾ ᱵᱚᱱᱫᱚᱭᱮᱫᱟᱹᱧ᱾ ᱡᱟᱦᱟᱸ ᱥᱮᱫ ᱯᱷᱟᱥᱟᱣ ᱠᱟᱱᱟ᱾ ᱱᱚᱣᱟᱴᱟᱜ᱾ ᱡᱟᱢ ᱟᱠᱟᱱᱟ᱾ ᱵᱟᱥ, ᱮᱠᱫᱚᱢ ᱵᱚᱱᱫ ᱠᱟᱱᱟ᱾ ᱢᱚᱡᱽ ᱜᱮ ᱵᱚᱱᱫᱚᱭᱮᱱᱟ᱾ ᱚᱱᱮ ᱚᱸᱰᱮ ᱞᱟᱭᱤᱴ ᱢᱮᱱᱟᱜᱼᱟ, ᱟᱨ ᱚᱱᱟ ᱱᱟᱠᱷᱟ ᱨᱮᱦᱚᱸ ᱞᱟᱭᱤᱴ ᱢᱮᱱᱟᱜᱼᱟ᱾ ᱟᱹᱰᱤ ᱢᱚᱡᱽ ᱟᱹᱭᱠᱟᱹᱜ ᱠᱟᱱᱟ ᱭᱟ, ᱞᱩᱜᱩᱫ ᱜᱮ᱾ ᱟᱹᱰᱤ ᱢᱚᱡᱟ᱾ ᱞᱩᱜᱩᱫ ᱟᱹᱭᱠᱟᱹᱜ ᱠᱟᱱᱟ, ᱞᱩᱜᱩᱫ ᱜᱮ᱾ ᱚᱱᱟ ᱫᱟᱜ ᱫᱤᱱ ᱫᱚ ᱟᱹᱰᱤ ᱢᱚᱡᱽ ᱟᱹᱭᱠᱟᱹᱜᱼᱟ᱾ ᱫᱟᱜ ᱦᱚᱸ ᱵᱟᱝ ᱵᱚᱞᱚᱜᱼᱟ, ᱵᱟᱝ? ᱫᱟᱜ ᱦᱚᱸ ᱵᱟᱝ ᱵᱚᱞᱚᱜᱼᱟ᱾ ᱟᱨ ᱜᱚᱨᱚᱢ ᱫᱤᱱ ᱦᱚᱸ ᱴᱷᱤᱠ ᱜᱮᱭᱟ, ᱪᱮᱫᱟᱜ ᱥᱮ ᱱᱚᱜᱼᱚ ᱱᱤᱭᱟᱹ ᱵᱟᱝ ᱧᱮᱞᱚᱜ ᱠᱟᱱᱟ, ᱵᱷᱮᱱᱴᱤᱞᱮᱥᱚᱱ ᱱᱚᱜᱼᱚᱭ ᱱᱚᱰᱮ ᱨᱮᱱᱟᱜ᱾ ᱱᱚᱜᱼᱚ? ᱦᱮᱸ, ᱱᱚᱜᱼᱚᱭ, ᱱᱚᱜᱼᱚᱭ᱾ ᱱᱚᱜᱼᱚᱭ ᱧᱮᱞᱚᱜ ᱠᱟᱱ ᱱᱤᱭᱟᱹ, ᱱᱚᱸᱰᱮ ᱠᱷᱚᱱ ᱦᱚᱭ ᱦᱤᱡᱩᱜᱼᱟ᱾ ᱟᱨ ᱱᱚᱸᱰᱮ ᱠᱷᱚᱱ ᱦᱚᱸ ᱦᱚᱭ ᱦᱤᱡᱩᱜᱼᱟ, ᱱᱚᱸᱰᱮ ᱠᱷᱚᱱ ᱦᱚᱸ᱾ ᱛᱚ, ᱟᱹᱰᱤ ᱢᱚᱡᱽ ᱡᱤᱱᱤᱥ ᱠᱟᱱ ᱜᱮᱭᱟ᱾ ᱢᱚᱡᱟᱢ ᱟᱹᱭᱠᱟᱹᱣ ᱫᱟ ᱥᱮ ᱵᱟᱝ? ᱪᱮᱫ ᱞᱮᱠᱟ ᱡᱚᱢ ᱧᱩ ᱠᱟᱛᱮ ᱪᱮᱫ ᱞᱮᱠᱟᱢ ᱟᱹᱭᱠᱟᱹᱣ ᱫᱟ? ᱟᱹᱰᱤ ᱢᱚᱡᱟ ᱟᱹᱭᱠᱟᱹᱣ ᱫᱟ, ᱡᱚᱢ ᱟᱹᱰᱤ ᱟᱢᱮᱢ ᱩᱛᱩ ᱞᱮᱫᱟ ᱛᱚ, ᱚᱱᱟᱛᱮ ᱪᱮᱦᱨᱟ ᱧᱚᱜ ᱩᱛᱩ ᱠᱮᱫᱟ᱾ ᱤᱧ ᱫᱚ ᱛᱷᱚᱲᱟ ᱤᱱᱟᱹᱜ ᱫᱚ ᱵᱟᱹᱧ ᱵᱟᱛᱨᱟᱣ ᱠᱮᱭᱟ᱾ ᱦᱩᱭ ᱫᱟᱲᱮᱭᱟᱜᱼᱟ 19-20 ᱦᱩᱭ ᱠᱚᱜᱼᱟ, ᱮᱭᱥᱮ ᱵᱟᱛ ᱫᱚ ᱵᱟᱝ᱾ ᱢᱚᱡᱽ ᱟᱢ ᱫᱚ ᱨᱟᱜᱽᱫᱟ ᱧᱚᱜ ᱮᱢ ᱮᱢᱟᱣᱟᱫᱟ, ᱯᱩᱨᱟᱹ ᱜᱟᱨᱟᱣ ᱜᱟᱨᱟᱣ ᱠᱟᱛᱮᱢ ᱩᱛᱩ ᱫᱟᱠᱟ ᱠᱮᱫ ᱛᱟᱵᱚᱱᱟ᱾ ᱟᱹᱰᱤ ᱥᱤᱵᱤᱞ ᱟᱹᱭᱠᱟᱹᱣ ᱮᱱᱟ᱾ ᱡᱤᱨᱟᱹᱣ ᱞᱮᱱ ᱜᱮᱞᱟᱝ ᱚᱱᱠᱟ 1 ᱜᱷᱚᱱᱴᱟ ᱜᱟᱱ᱾ ᱟᱫᱚ ᱚᱲᱟᱜ ᱞᱤᱧ ᱪᱟᱞᱟᱜᱼᱟ᱾ ᱛᱮᱦᱮᱧ ᱫᱚ ᱯᱷᱩᱞ ᱱᱟᱭᱤᱴ ᱫᱚ ᱵᱟᱹᱞᱤᱧ ᱠᱮᱢᱯᱤᱝᱟ᱾ ᱠᱷᱟᱱ ᱯᱮ ᱢᱮᱱᱟ ᱦᱟᱸᱜ ᱯᱷᱩᱞ ᱱᱟᱭᱤᱴ ᱫᱚ ᱵᱟᱹᱠᱤᱱ ᱠᱮᱢᱯᱤᱝᱟ, ᱫᱟᱹᱲ ᱠᱮᱫᱟ ᱠᱤᱱ᱾ ᱫᱟᱹᱲ ᱠᱮᱫᱟ ᱠᱤᱱ᱾ ᱟᱫᱚ ᱛᱮᱦᱮᱧ ᱜᱮ, ᱱᱚᱜᱼᱚᱭ ᱛᱮᱦᱮᱧ ᱠᱷᱚᱱ ᱟᱫᱚ ᱨᱮᱜᱩᱞᱟᱨ ᱚᱱᱠᱟ ᱵᱷᱤᱰᱤᱭᱳ ᱦᱤᱡᱩᱜᱼᱟ ᱦᱟᱸᱜ᱾ ᱡᱟᱦᱟᱸ ᱫᱚ 2 ᱫᱤᱱ ᱵᱟᱫ, 3 ᱫᱤᱱ ᱵᱟᱫ, ᱚᱱᱠᱟ ᱚᱱᱠᱟ ᱵᱷᱤᱰᱤᱭᱳ ᱦᱤᱡᱩᱜᱼᱟ᱾ ᱠᱮᱢᱯᱤᱝ ᱵᱷᱤᱰᱤᱭᱳ ᱫᱚ ᱚᱱᱠᱟ ᱠᱚ ᱟᱹᱜᱩᱭᱟ ᱛᱚ᱾ ᱫᱤᱱᱟᱹᱢ ᱦᱤᱞᱳᱜ ᱫᱚ ᱵᱟᱢ ᱫᱟᱲᱮᱭᱟᱜᱼᱟ᱾ 2-3 ᱫᱤᱱ ᱵᱟᱫ, 3 ᱫᱤᱱ ᱵᱟᱫ, 2 ᱫᱤᱱ ᱵᱟᱫ, ᱚᱱᱠᱟ᱾ 4 ᱫᱤᱱ ᱵᱟᱫ ᱦᱚᱸ ᱦᱩᱭᱩᱜ ᱜᱮᱭᱟ᱾ ᱛᱚ ᱡᱚᱲᱟᱣ ᱛᱟᱦᱮᱱ ᱛᱟᱵᱚᱱ ᱯᱮ, ᱪᱮᱱᱮᱞ ᱥᱟᱯᱳᱨᱴ ᱛᱟᱵᱚᱱ ᱯᱮ, ᱴᱷᱤᱠ ᱜᱮᱭᱟ? ᱟᱵᱚ ᱥᱟᱱᱛᱟᱞ ᱪᱮᱱᱮᱞ ᱨᱮ ᱵᱟᱹᱱᱩᱜᱼᱟ ᱠᱮᱢᱯᱤᱝ ᱵᱷᱤᱰᱤᱭᱳ, ᱛᱚ ᱚᱱᱟᱛᱮ ᱤᱧ ᱠᱩᱨᱩᱢᱩᱴᱩ ᱨᱮ ᱢᱮᱱᱟᱜ ᱞᱤᱧᱟ᱾ ᱛᱚ ᱟᱢ ᱪᱮᱫ ᱢᱮᱢᱮᱱ ᱥᱟᱱᱟᱭᱮᱫ ᱢᱮᱭᱟ, ᱞᱟᱹᱭ ᱢᱮ᱾ ᱥᱟᱯᱳᱨᱴ ᱮᱢᱚᱜ ᱛᱟᱵᱚᱱ ᱯᱮ ᱡᱟᱫᱟ ᱠᱷᱚᱡ ᱡᱟᱫᱟ, ᱠᱤᱭᱩᱸᱠᱤ ᱠᱮᱢᱯᱤᱝ ᱡᱟᱦᱟᱸ ᱵᱷᱤᱰᱤᱭᱳ ᱥᱩᱴᱚᱜᱼᱟ ᱥᱮ, ᱱᱚᱣᱟ ᱨᱮᱫᱚ ᱯᱚᱭᱥᱟ ᱦᱚᱸ ᱟᱹᱰᱤ ᱟᱸᱴ ᱠᱷᱚᱨᱚᱪᱚᱜᱼᱟ᱾ ᱢᱤᱫᱴᱮᱱ ᱵᱷᱤᱰᱤᱭᱳ ᱥᱩᱴ ᱨᱮ ᱠᱚᱢ ᱥᱮ ᱠᱚᱢ ᱟᱢ 500 ᱴᱟᱠᱟ ᱠᱷᱚᱨᱚᱪᱚᱜ ᱛᱟᱢᱟ᱾ ᱢᱤᱫᱴᱮᱱ ᱥᱩᱱᱩᱢ ᱢᱮᱱᱟᱜ ᱛᱟᱢᱟ᱾ ᱦᱮᱸ, ᱡᱚᱢ ᱧᱩ ᱢᱮᱱᱟᱜᱼᱟ, ᱵᱚᱦᱩᱛ ᱠᱩᱪ᱾ ᱟᱨ ᱡᱟᱦᱟᱸ ᱠᱮᱢᱯᱤᱝ ᱨᱮᱱᱟᱜ ᱥᱟᱢᱟᱱ ᱦᱤᱡᱩᱜ ᱠᱟᱱᱟ, ᱡᱟᱦᱟᱸ ᱫᱚ ᱠᱮᱢᱯᱤᱝ ᱨᱮᱯᱮ ᱧᱮᱞ ᱮᱫᱟ, ᱡᱟᱦᱟᱸ ᱫᱚ ᱟᱭᱢᱟ ᱰᱷᱮᱨ ᱥᱟᱢᱟᱱ ᱠᱚ ᱛᱟᱦᱮᱱ ᱠᱟᱱᱟ, ᱚᱱᱟ ᱥᱟᱢᱟᱱ ᱠᱚᱢ ᱥᱮ ᱠᱚᱢ 20,000 ᱜᱟᱱ ᱨᱮᱱᱟᱜ ᱦᱮᱱᱟᱜᱼᱟ᱾ ᱞᱟᱜᱽᱵᱷᱟᱜᱽ 20,000, ᱦᱮᱸ, ᱠᱚᱢ ᱛᱮᱞᱤᱧ ᱞᱟᱹᱭᱫᱟ, ᱚᱱᱟ ᱠᱷᱚᱱ ᱡᱟᱫᱟ ᱦᱚᱸ ᱦᱩᱭ ᱫᱟᱲᱮᱭᱟᱜᱼᱟ᱾ ᱟᱨ ᱡᱩᱫᱤ ᱴᱳᱴᱟᱞ ᱮᱢ ᱧᱮᱞ ᱞᱮᱠᱷᱟᱡ ᱛᱚ ᱟᱭᱢᱟ, 1 ᱞᱟᱠᱷ, 2 ᱞᱟᱠᱷ ᱞᱟᱜᱽᱵᱷᱟᱜᱽ, ᱪᱮᱫᱟᱜ ᱡᱮ ᱵᱟᱭᱤᱠ ᱠᱚ ᱪᱮᱫ ᱠᱚ ᱛᱟᱦᱮᱱ ᱠᱟᱱ ᱛᱟᱢᱟ, ᱚᱱᱟ ᱠᱚ ᱴᱳᱴᱟᱞ ᱮᱢ ᱧᱮᱞ ᱞᱮᱠᱷᱟᱡ ᱟᱭᱢᱟ᱾ ᱛᱚ ᱱᱩᱱᱟᱹᱜ ᱤᱭᱟᱹ ᱠᱷᱚᱨᱪᱟ ᱦᱩᱭᱩᱜᱼᱟ, ᱢᱟᱱᱮ ᱠᱮᱢᱯᱤᱝ ᱵᱷᱤᱰᱤᱭᱳ ᱫᱚ ᱥᱩᱴ ᱫᱚ ᱢᱟᱢᱩᱞᱤ ᱵᱟᱛ ᱫᱚ ᱵᱟᱝ ᱠᱟᱱᱟ᱾ ᱢᱤᱫᱴᱟᱝ ᱥᱩᱴ ᱞᱟᱜᱟᱭᱟ ᱛᱚᱵᱮ ᱜᱮᱢ ᱵᱩᱡᱟ, ᱟᱨ ᱚᱱᱟ ᱨᱮ ᱛᱤᱱᱟᱹᱜ ᱠᱷᱚᱨᱚᱪ ᱢᱮᱱᱟᱜᱼᱟ, ᱢᱤᱫᱴᱮᱱ ᱵᱷᱤᱰᱤᱭᱳᱢ ᱥᱩᱴᱟ ᱚᱱᱟ ᱨᱮᱜᱮᱢ ᱵᱟᱲᱟᱭ ᱫᱟᱲᱮᱭᱟᱜᱼᱟ᱾ ᱛᱚ ᱡᱟᱫᱟ ᱠᱷᱚᱱ ᱡᱟᱫᱟ ᱥᱟᱯᱳᱨᱴ ᱮᱢᱚᱜ ᱛᱟᱵᱚᱱ ᱯᱮ, ᱚᱱᱟᱜᱤᱧ ᱢᱮᱱᱟ ᱤᱧ ᱫᱚ, ᱠᱤᱭᱩᱸᱠᱤ ᱟᱹᱰᱤ ᱡᱟᱹᱥᱛᱤ ᱢᱮᱦᱱᱚᱛ ᱢᱮᱱᱟᱜᱼᱟ ᱱᱚᱣᱟ ᱠᱚᱱᱴᱮᱱᱴ ᱨᱮᱫᱚ, ᱟᱨ ᱥᱟᱱᱛᱟᱞᱤ ᱨᱮ ᱚᱱᱠᱟ ᱪᱮᱱᱮᱞ ᱦᱚᱸ ᱵᱟᱹᱱᱩᱜᱼᱟ ᱠᱮᱢᱯᱤᱝ ᱣᱟᱞᱟ᱾ ᱛᱚ ᱱᱚᱜᱼᱚᱭ ᱟᱵᱚ ᱵᱚᱱ ᱞᱮᱜᱟ ᱞᱮᱜᱟᱭᱮᱫᱟ, ᱟᱯᱮ ᱡᱩᱫᱤ ᱥᱟᱯᱳᱨᱴ ᱯᱮ ᱮᱢᱚᱜᱼᱟ ᱛᱚ ᱡᱟᱹᱨᱩᱲ ᱟᱨᱦᱚᱸ ᱱᱚᱝᱠᱟ ᱠᱮᱢᱯᱤᱝ ᱣᱟᱞᱟ ᱵᱷᱤᱰᱤᱭᱳ ᱨᱮᱜᱩᱞᱟᱨ ᱦᱤᱡᱩᱜᱼᱟ, ᱦᱮᱸ ᱥᱮ ᱵᱟᱝ? ᱦᱮᱸ, ᱦᱮᱸ᱾ ᱛᱚ ᱥᱟᱯᱳᱨᱴ ᱮᱢᱚᱜ ᱛᱟᱵᱚᱱ ᱯᱮ᱾ ᱟᱨ ᱛᱚ ᱥᱟᱯᱳᱨᱴ ᱮᱢᱚᱜ ᱛᱟᱵᱚᱱ ᱯᱮ ᱡᱟᱫᱟ ᱠᱷᱚᱱ ᱡᱟᱫᱟ, ᱤᱧ ᱫᱚ ᱱᱤᱭᱟᱹ ᱜᱤᱧ ᱢᱮᱱᱟ, ᱠᱤᱭᱩᱸᱠᱤ ᱟᱨᱦᱚᱸ ᱱᱮᱠᱥᱴ ᱴᱟᱭᱤᱢ ᱟᱹᱜᱩᱭ ᱫᱟᱞᱤᱧ ᱡᱚᱞᱫᱤ ᱜᱮ ᱵᱷᱤᱰᱤᱭᱳ, ᱥᱮ ᱵᱟᱝ? ᱦᱮᱸ᱾ ᱟᱨ ᱱᱚᱜᱼᱚᱭ ᱞᱟᱭᱤᱴ ᱧᱮᱞ ᱛᱟᱵᱚᱱ ᱯᱮ, ᱞᱟᱭᱤᱴ ᱪᱮᱫ ᱞᱮᱠᱟ ᱠᱟᱱᱟ, ᱪᱮᱫ ᱞᱮᱠᱟ ᱠᱚ, ᱪᱤᱞᱤ ᱠᱚ ᱦᱤᱡᱩᱜ ᱠᱟᱱᱟ᱾ ᱱᱤᱭᱟᱹ ᱫᱚ ᱚᱯᱷ ᱱᱟ, ᱱᱤᱭᱟᱹ ᱫᱚ ᱮᱠ, ᱱᱤᱭᱟᱹ ᱫᱩᱭ, ᱛᱤᱱ᱾ ᱛᱚ ᱫᱮᱞᱟ ᱛᱚᱵᱮ, ᱱᱟᱥᱮ ᱵᱚᱱ ᱡᱤᱨᱟᱹᱣ ᱵᱟᱲᱟ ᱞᱮᱱᱜᱮ 1-1.5 ᱜᱷᱚᱱᱴᱟ ᱜᱟᱱ᱾ ᱦᱮᱸ, ᱢᱳᱵᱟᱭᱤᱞ ᱠᱚᱵᱚᱱ ᱪᱟᱹᱞᱩ ᱵᱟᱲᱟ ᱞᱮᱜᱮ᱾ ᱪᱟᱹᱞᱩ ᱵᱟᱲᱟ ᱞᱮᱜᱮ᱾ ᱛᱟᱨ ᱚᱲᱟᱜ ᱵᱚᱱ ᱪᱟᱞᱟᱜᱼᱟ᱾ ᱢᱟ ᱛᱚᱵᱮ ᱞᱟᱭᱤᱴ ᱤᱧ ᱵᱚᱱᱫᱚ ᱞᱮᱜᱮ᱾ ᱦᱮᱸ, ᱵᱚᱱᱫᱚᱭᱮᱱᱟ᱾ ᱢᱟ ᱛᱚᱵᱮ, ᱵᱟᱭ ᱵᱟᱭ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾